ᱛᱚ ᱯᱳᱭᱞᱳ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱠᱤᱪᱷᱩ ᱜᱷᱟᱹᱲᱤᱡ ᱞᱟᱦᱟ ᱨᱮᱜᱮ ᱞᱟᱭᱤᱵᱷ ᱥᱮᱥᱚᱱ ᱨᱮ ᱦᱮᱡ ᱦᱩᱭ ᱞᱮᱱ ᱛᱟᱦᱮᱸᱱᱟ, ᱢᱮᱱᱠᱷᱟᱱ ᱱᱮᱴᱣᱟᱨᱠ ᱨᱮᱱᱟᱜ ᱠᱤᱪᱷᱩ ᱜᱟᱱ ᱯᱨᱚᱵᱞᱮᱢ ᱠᱷᱟᱹᱛᱤᱨ ᱛᱮ ᱚᱱᱟ ᱞᱟᱭᱤᱵᱷ ᱥᱮᱥᱚᱱ ᱚᱸᱰᱮ ᱜᱮᱵᱚᱱ ᱢᱩᱪᱟᱹᱫ ᱠᱮᱫᱟ᱾ ᱛᱚ ᱱᱚᱣᱟ ᱠᱚ ᱤᱫᱤ ᱠᱟᱛᱮ ᱡᱟᱦᱟᱸᱭ ᱠᱚᱣᱟᱜ ᱠᱩᱠᱞᱤ ᱛᱮᱭᱟᱜ ᱛᱟᱦᱮᱱ ᱠᱟᱱ ᱛᱟᱵᱚᱱᱟ, ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱᱟᱜ ᱵᱚᱱ ᱠᱩᱠᱞᱤ ᱛᱮᱭᱟᱜ ᱵᱚᱱ ᱫᱚᱦᱚ ᱫᱟᱲᱮᱭᱟᱜᱼᱟ᱾ ᱚᱱᱟ ᱥᱟᱶᱛᱮ ᱱᱤᱛ ᱟᱵᱚ ᱥᱟᱶᱛᱮ ᱢᱮᱱᱟᱭ ᱛᱟᱵᱚᱱᱟ ᱨᱚᱵᱤᱱ ᱜᱚᱝᱠᱮ, ᱡᱟᱦᱟᱸ ᱫᱚ ᱦᱚᱞᱟ ᱠᱷᱚᱱᱟᱜ ᱜᱮ ᱱᱚᱣᱟ ᱥᱟᱛᱟᱢ ᱤᱫᱤ ᱠᱟᱛᱮ ᱜᱟᱞᱚᱪ ᱦᱩᱭᱩᱜ ᱠᱟᱱᱟ᱾ ᱚᱱᱟ ᱥᱟᱶᱛᱮ ᱡᱟᱦᱟᱸᱭ ᱠᱚ ᱡᱩᱫᱤ ᱰᱤᱵᱮᱴ ᱞᱟᱹᱜᱤᱫ ᱦᱚᱸ ᱛᱮᱭᱟᱨ ᱢᱮᱱᱟᱜ ᱵᱚᱱᱟ, ᱚᱱᱟ ᱠᱷᱟᱹᱛᱤᱨ ᱦᱚᱸᱵᱚᱱ ᱢᱮᱱ ᱫᱟᱲᱮᱭᱟᱜᱼᱟ᱾ ᱟᱨ ᱚᱱᱟ ᱥᱟᱶᱛᱮ ᱡᱟᱦᱟᱸᱭ ᱠᱚᱣᱟᱜ ᱡᱟᱦᱟᱱᱟᱜ ᱜᱮ ᱠᱩᱠᱞᱤ ᱛᱮᱱᱟᱜ ᱛᱟᱦᱮᱱ ᱛᱟᱵᱚᱱᱟ, ᱠᱚᱢᱮᱱᱴ ᱛᱮ ᱵᱚᱱ ᱵᱟᱲᱟᱭ ᱦᱚᱪᱚ ᱫᱟᱲᱮᱭᱟᱜᱼᱟ, ᱚᱱᱟ ᱨᱮᱭᱟᱜ ᱛᱮᱞᱟ ᱚᱵᱚᱥᱥᱳᱭ ᱵᱚᱱ ᱧᱟᱢᱟ᱾ ᱤᱧ ᱯᱟᱦᱴᱟ ᱥᱮᱫ ᱠᱷᱚᱱ ᱦᱚᱸ ᱡᱚᱛᱚ ᱠᱚᱜᱮ ᱥᱟᱹᱜᱩᱱ ᱫᱟᱨᱟᱢ, ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ ᱤᱧ ᱵᱟᱲᱟᱭ ᱦᱚᱪᱚᱭᱮᱫ ᱵᱚᱱᱟ᱾ ᱡᱚᱛᱚ ᱠᱚᱜᱮ ᱥᱟᱹᱜᱩᱱ ᱫᱟᱨᱟᱢ ᱢᱮᱱᱟᱜ ᱛᱟᱵᱚᱱᱟ᱾ ᱞᱚᱜᱚᱱ ᱞᱚᱜᱚᱱ ᱠᱟᱹᱴᱤᱡ ᱦᱤᱡᱩᱜ ᱛᱟᱵᱚᱱ ᱯᱮ᱾ ᱟᱨ ᱟᱵᱚ ᱠᱚᱣᱟᱜ ᱡᱟᱦᱟᱱᱟᱜ ᱞᱟᱹᱭ ᱨᱮᱱᱟᱜ ᱛᱟᱦᱮᱱᱟ, ᱚᱱᱟ ᱦᱚᱸ ᱞᱟᱹᱭ ᱛᱟᱵᱚᱱ ᱯᱮ᱾ ᱡᱟᱦᱟᱱᱟᱜ ᱠᱩᱠᱞᱤ ᱛᱟᱦᱮᱱᱟ, ᱚᱱᱟ ᱨᱮᱱᱟᱜ ᱠᱩᱠᱞᱤ ᱦᱚᱸ ᱫᱚᱦᱚᱭ ᱛᱟᱵᱚᱱ ᱯᱮ᱾ ᱠᱩᱠᱞᱤ ᱫᱚᱦᱚ ᱞᱟᱹᱜᱤᱫ ᱠᱚᱫᱚ ᱟᱹᱰᱤ ᱟᱹᱰᱤ ᱥᱟᱨᱦᱟᱣ᱾ ᱟᱨ ᱡᱟᱦᱟᱱᱟᱜ ᱞᱟᱹᱭ ᱞᱟᱹᱜᱤᱫ ᱛᱮᱢᱟ ᱥᱟᱭ ᱥᱟᱭ ᱡᱚᱦᱟᱨ ᱛᱟᱦᱮᱱ ᱠᱟᱱᱟ ᱩᱱᱠᱩ ᱞᱟᱹᱜᱤᱫ᱾ ᱛᱚ ᱱᱤᱛ ᱫᱷᱟᱹᱵᱤᱡ ᱦᱟᱸᱜ ᱮᱠᱷᱚᱱᱳ ᱠᱚᱢᱮᱱᱴ ᱠᱚ ᱟᱹᱣᱨᱤ ᱦᱤᱡᱩᱜᱼᱟ, ᱱᱤᱛ ᱜᱮ ᱱᱳᱴᱤᱯᱷᱤᱠᱮᱥᱚᱱ ᱥᱮᱴᱮᱨ ᱟᱠᱟᱱᱟ, ᱮᱱᱠᱷᱟᱱ ᱧᱮᱞ ᱦᱩᱭ ᱞᱮᱱ ᱜᱮ ᱞᱚᱜᱚᱱ ᱥᱟᱺᱦᱤᱡ᱾ ᱚᱱᱟ ᱥᱟᱶᱛᱮ ᱟᱹᱵᱤᱱᱟᱜ ᱚᱸᱰᱮ ᱦᱚᱸ ᱠᱚᱢᱮᱱᱴ ᱫᱮᱠᱷᱟᱣ ᱨᱮᱱᱟᱜ ᱠᱟᱛᱷᱟ ᱠᱟᱱᱟ, ᱦᱚᱭᱛᱚ ᱠᱚᱢᱮᱱᱴ ᱮ ᱫᱮᱠᱷᱟᱣᱟ ᱟᱹᱵᱤᱱ ᱴᱷᱮᱱ᱾ ᱵᱟᱝᱟ, ᱚᱱᱠᱟ ᱫᱚ ᱪᱮᱫ ᱜᱮ ᱵᱟᱭ ᱧᱮᱞᱚᱜ ᱠᱟᱱᱟ᱾ ᱦᱮᱸ, ᱦᱮᱸ, ᱦᱮᱸ᱾ ᱚᱱᱟ ᱥᱟᱶᱛᱮ ᱜᱚᱝᱠᱮ, ᱱᱚᱣᱟ ᱥᱟᱛᱟᱢ ᱤᱫᱤ ᱠᱟᱛᱮ ᱡᱩᱫᱤ ᱡᱟᱦᱟᱸᱭ ᱟᱹᱵᱤᱱ ᱥᱟᱶ ᱰᱤᱵᱮᱴ ᱞᱟᱹᱜᱤᱫ ᱠᱚ ᱢᱮᱱᱟ, ᱮᱱᱠᱷᱟᱱ ᱟᱹᱵᱤᱱ ᱪᱮᱫ ᱵᱤᱱ ᱢᱮᱱᱟ? ᱮᱠᱵᱟᱨᱮ ᱛᱮᱭᱟᱨ ᱢᱮᱱᱟᱜ ᱞᱤᱧᱟ, ᱡᱟᱦᱟᱸ ᱛᱤᱱ ᱨᱮᱜᱮ 24 ᱜᱷᱚᱱᱴᱟ ᱨᱮᱰᱤ ᱢᱮᱱᱟᱜ ᱞᱤᱧᱟ᱾ ᱦᱮᱸ, ᱦᱮᱸ, ᱦᱮᱸ᱾ ᱪᱮᱫᱟᱜ ᱥᱮ ᱱᱚᱣᱟ ᱥᱟᱛᱟᱢ ᱠᱚ ᱧᱮᱞ ᱟᱛᱮᱫ ᱥᱮ ᱱᱚᱣᱟ ᱵᱷᱤᱰᱤᱭᱳ ᱠᱚ ᱧᱮᱞ ᱟᱛᱮᱫ, ᱛᱟᱭᱚᱢ ᱫᱟᱨᱟᱢ ᱜᱚᱝᱠᱮ ᱛᱟᱠᱚ ᱱᱚᱝᱠᱟ ᱦᱚᱸᱠᱚ ᱢᱮᱱᱟ ᱡᱮ ᱰᱤᱵᱮᱴ ᱟᱠᱚ᱾ ᱥᱩᱢᱩᱝ ᱚᱱᱞᱟᱭᱤᱱ ᱫᱚ ᱵᱟᱝ, ᱚᱯᱷᱞᱟᱭᱤᱱ ᱨᱮᱦᱚᱸ ᱢᱮᱱᱟᱜ ᱞᱤᱧᱟ, ᱞᱟᱹᱭ ᱟᱠᱚ ᱚᱠᱟᱨᱮ ᱪᱟᱞᱟᱜ ᱦᱩᱭᱩᱜᱼᱟ᱾ ᱦᱮᱸ, ᱦᱮᱸ᱾ ᱛᱚ ᱥᱩᱢᱩᱝ ᱚᱱᱞᱟᱭᱤᱱ ᱫᱚ ᱵᱟᱝ, ᱦᱮᱸ, ᱚᱯᱷᱞᱟᱭᱤᱱ ᱨᱮᱦᱚᱸ, ᱦᱳᱭ ᱥᱮ? ᱦᱮᱸ, ᱦᱮᱸ, ᱦᱮᱸ᱾ ᱟᱨ ᱩᱱᱠᱩ ᱠᱚ ᱡᱩᱫᱤ ᱚᱱᱠᱟ ᱫᱟᱲᱮ ᱢᱮᱱᱟᱜᱼᱟ, ᱛᱚ ᱟᱹᱞᱤᱧ ᱴᱷᱮᱱ ᱠᱚ ᱵᱤᱰᱟᱹᱣ ᱫᱟᱲᱮᱭᱟᱜᱼᱟ᱾ ᱟᱨ ᱡᱩᱫᱤ ᱠᱚ ᱵᱤᱰᱟᱹᱣ ᱫᱟᱲᱮᱭᱟᱜᱼᱟ, ᱛᱚ ᱵᱷᱟᱨᱚᱛᱤᱭᱚ ᱵᱤᱜᱽᱜᱟᱱ ᱢᱚᱧᱪᱚ ᱡᱩᱠᱛᱤᱵᱟᱫᱤ ᱥᱚᱢᱤᱛᱤ ᱯᱟᱦᱴᱟ ᱠᱷᱚᱱ 25 ᱞᱟᱠᱷ ᱴᱟᱠᱟ ᱨᱮᱱᱟᱜ ᱥᱤᱨᱯᱟᱹ ᱤᱧᱤᱧ ᱮᱢ ᱦᱚᱪᱚ ᱠᱚᱣᱟ᱾ ᱱᱚᱣᱟ ᱟᱹᱞᱤᱧ ᱟᱵᱮᱱᱟᱜ ᱚᱱᱞᱟᱭᱤᱱ ᱨᱮᱞᱤᱧ ᱢᱟᱱᱮ ᱡᱩᱫᱤ ᱟᱠᱚ ᱠᱚ ᱯᱨᱩᱯᱷ ᱫᱟᱲᱮᱭᱟᱜᱼᱟ ᱡᱮ ᱢᱮᱱᱟᱜ ᱠᱚᱣᱟ, ᱛᱟᱦᱚᱞᱮ ᱟᱹᱵᱤᱱ 25 ᱞᱟᱠᱷ ᱴᱟᱠᱟ ᱟᱹᱵᱤᱱ ᱮᱢᱟᱵᱤᱱ᱾ ᱮᱠᱵᱟᱨᱮ ᱞᱤᱧ ᱮᱢᱟ᱾ ᱟᱨ ᱟᱹᱞᱤᱧ ᱦᱚᱸ ᱱᱚᱣᱟ ᱞᱤᱧ ᱞᱟᱹᱭ ᱠᱟᱜ ᱠᱟᱱᱟ, ᱟᱹᱞᱤᱧ ᱟᱯᱱᱟᱨ ᱵᱮᱠᱛᱤᱜᱚᱛᱚ ᱥᱮᱫ ᱞᱮᱠᱟᱛᱮ ᱟᱹᱞᱤᱧᱟᱜ ᱪᱚᱞ ᱚᱪᱚᱞ ᱥᱚᱢᱯᱚᱛᱤ ᱛᱤᱱᱟᱹᱜ ᱢᱮᱱᱟᱜ ᱟᱱᱟᱝ ᱩᱱᱠᱩᱣᱟᱜ ᱧᱩᱛᱩᱢ ᱨᱮᱞᱤᱧ ᱚᱞ ᱠᱟᱜᱼᱟ, ᱡᱟᱦᱟᱸᱭ ᱡᱩᱫᱤ ᱱᱚᱣᱟ ᱠᱚ ᱯᱨᱩᱯᱷ ᱫᱟᱲᱮᱭᱟᱜᱼᱟ᱾ ᱢᱟ ᱞᱟᱹᱭ ᱵᱤᱱ, ᱱᱚᱣᱟ ᱠᱷᱚᱱ ᱟᱨ ᱪᱮᱫ? ᱦᱮᱸ, ᱛᱚ ᱱᱚᱣᱟ ᱢᱤᱫᱴᱟᱝ ᱟᱭᱢᱟ ᱢᱟᱨᱟᱝ ᱪᱮᱞᱮᱧᱡᱽ ᱠᱤᱱ ᱮᱢ ᱠᱮᱫᱟ ᱜᱚᱝᱠᱮ ᱛᱟᱹᱠᱤᱱ, ᱡᱟᱦᱟᱸ ᱨᱮᱫᱚ ᱠᱤᱱ ᱢᱮᱱ ᱮᱫᱟ ᱡᱩᱫᱤ ᱟᱵᱚ ᱵᱚᱱ ᱯᱨᱩᱯᱷ ᱫᱟᱲᱮᱭᱟᱜᱼᱟ ᱡᱮ ᱵᱟᱹᱲᱤᱡ ᱵᱚᱸᱜᱟ ᱥᱮ ᱰᱟᱹᱱ ᱵᱚᱸᱜᱟ ᱢᱮᱱᱟᱜ ᱠᱚᱣᱟ, ᱛᱟᱦᱚᱞᱮ ᱫᱚ ᱜᱚᱝᱠᱮ ᱛᱟᱹᱠᱤᱱ 25 ᱞᱟᱠᱷ ᱴᱟᱠᱟ ᱠᱤᱱ ᱮᱢᱟ᱾ ᱚᱱᱟ ᱥᱟᱶᱛᱮ ᱜᱚᱝᱠᱮ ᱛᱟᱹᱠᱤᱱ ᱱᱚᱣᱟ ᱦᱚᱸᱠᱤᱱ ᱢᱮᱱ ᱮᱫᱟ ᱡᱟᱦᱟᱸ ᱛᱤᱱᱟᱹᱜ ᱜᱮ ᱢᱚᱴᱟᱢᱩᱴᱤ ᱟᱹᱠᱤᱱᱟᱜ ᱡᱚᱢᱤ ᱡᱟᱭᱜᱟ ᱢᱮᱱᱟᱜᱼᱟ, ᱚᱱᱟ ᱟᱯᱮ ᱠᱚᱣᱟᱜ ᱧᱩᱛᱩᱢ ᱨᱮᱠᱤᱱ ᱮᱢᱟ᱾ ᱛᱚ ᱱᱩᱱᱟᱹᱜ ᱢᱟᱨᱟᱝ ᱪᱮᱞᱮᱧᱡᱽ ᱛᱟᱦᱮᱱ ᱠᱟᱱᱟ ᱟᱯᱮ ᱠᱚ ᱠᱷᱟᱹᱛᱤᱨ, ᱚᱱᱟ ᱥᱟᱶᱛᱮ ᱡᱟᱦᱟᱸᱭ ᱠᱚ ᱚᱡᱷᱟ ᱠᱚ ᱢᱮᱱᱟᱜ ᱯᱮᱭᱟ, ᱯᱩᱨᱟᱹ ᱟᱯᱮ ᱠᱚ ᱠᱷᱟᱹᱛᱤᱨ ᱢᱟ ᱯᱩᱨᱟᱹᱴᱟᱜ ᱜᱮ ᱱᱚᱣᱟ ᱪᱮᱞᱮᱧᱡᱽ᱾ ᱚᱡᱷᱟ, ᱠᱟᱹᱢᱨᱩ, ᱥᱚᱠᱷᱟ, ᱦᱮᱸ ᱥᱮ, ᱡᱟᱦᱟᱸ ᱛᱤᱱᱟᱹᱜ ᱢᱮᱱᱟᱜ ᱵᱚᱱᱟ, ᱫᱮᱞᱟ ᱟᱯᱮ ᱞᱟᱹᱜᱤᱫ ᱥᱟᱹᱜᱩᱱ ᱫᱟᱨᱟᱢ ᱢᱮᱱᱟᱜᱼᱟ ᱟᱜᱟᱢ᱾ ᱦᱮᱸ᱾ ᱚᱱᱟ ᱥᱟᱶᱛᱮ ᱱᱚᱰᱮ ᱟᱢ ᱫᱟᱫᱟ ᱠᱚᱢᱮᱱᱴ ᱮᱫᱟᱭ, ᱪᱮᱫ ᱠᱤᱱ ᱠᱚᱢᱮᱱᱴ ᱮᱫᱟ ᱢᱤᱫ ᱜᱷᱟᱹᱲᱤᱡ᱾ ᱫᱟᱫᱟ ᱱᱩᱭ ᱫᱚ ᱚᱠᱚᱭ ᱠᱟᱱᱟᱭ? ᱛᱚ ᱱᱩᱠᱤᱱ ᱫᱚ ᱨᱚᱵᱤᱱ ᱜᱚᱝᱠᱮ ᱠᱟᱱᱟ ᱠᱤᱱ, ᱡᱟᱦᱟᱸᱭ ᱫᱚ ᱟᱹᱫᱤᱵᱟᱹᱥᱤ ᱵᱤᱜᱽᱜᱟᱱ ᱢᱚᱧᱪ ᱛᱚᱨᱚᱯ ᱠᱷᱚᱱᱟᱜ ᱠᱤᱱ ᱦᱮᱡ ᱟᱠᱟᱱᱟ᱾ ᱚᱱᱟ ᱥᱟᱶᱛᱮ ᱦᱚᱞᱟ ᱦᱚᱸ ᱞᱟᱭᱤᱵᱷ ᱥᱮᱥᱚᱱ ᱨᱮᱠᱤᱱ ᱛᱟᱦᱮᱸ ᱠᱟᱱᱟ᱾ ᱛᱚ ᱡᱟᱦᱟᱸᱭ ᱠᱚ ᱦᱚᱞᱟᱱᱟᱜ ᱵᱷᱤᱰᱤᱭᱳ ᱯᱮ ᱧᱮᱞ ᱟᱠᱟᱫᱟ, ᱩᱱᱠᱩ ᱫᱚ ᱟᱭᱢᱟ ᱥᱟᱨᱦᱟᱣ᱾ ᱟᱨ ᱡᱟᱦᱟᱸᱭ ᱠᱚᱯᱮ ᱱᱟᱣᱟ ᱜᱮᱭᱟ, ᱛᱚ ᱩᱱᱠᱩ ᱠᱚᱧ ᱢᱮᱛᱟ ᱵᱚᱱ ᱠᱟᱱᱟ, ᱟᱹᱫᱤᱵᱟᱹᱥᱤ ᱵᱤᱜᱽᱜᱟᱱ ᱢᱚᱧᱪ ᱛᱚᱨᱚᱯ ᱠᱷᱚᱱᱟᱜ ᱢᱮᱱᱟᱜ ᱠᱤᱱᱟ ᱟᱵᱚ ᱥᱟᱶᱛᱮ ᱨᱚᱵᱤᱱ ᱜᱚᱝᱠᱮ ᱛᱟᱹᱠᱤᱱ᱾ ᱚᱱᱟ ᱥᱟᱶᱛᱮ ᱡᱩᱫᱤ ᱱᱚᱣᱟ ᱡᱟᱦᱟᱸ ᱱᱤᱛ ᱧᱮᱞᱚᱜ ᱠᱟᱱᱟ, ᱡᱟᱦᱟᱸ ᱥᱟᱛᱟᱢ ᱱᱤᱛᱚᱜ ᱵᱷᱟᱭᱨᱟᱞᱚᱜ ᱠᱟᱱᱟ, ᱵᱟᱹᱲᱤᱡ ᱵᱚᱸᱜᱟ ᱤᱫᱤ ᱠᱟᱛᱮ, ᱛᱚ ᱱᱚᱣᱟ ᱠᱚ ᱤᱫᱤ ᱠᱟᱛᱮ ᱡᱟᱦᱟᱸᱭᱟᱜ ᱡᱩᱫᱤ ᱡᱟᱦᱟᱸ ᱠᱩᱠᱞᱤ ᱛᱮᱭᱟᱜ ᱛᱟᱦᱮᱱ ᱛᱟᱯᱮᱭᱟ ᱥᱮ ᱡᱟᱦᱟᱱᱟᱜ ᱵᱟᱲᱟᱭ ᱛᱮᱭᱟᱜ, ᱛᱚ ᱚᱵᱚᱥᱥᱳᱭ ᱞᱟᱭᱤᱵᱷ ᱥᱮᱥᱚᱱ ᱨᱮᱵᱚᱱ ᱡᱚᱭᱮᱱ ᱫᱟᱲᱮᱭᱟᱜᱼᱟ᱾ ᱱᱚᱰᱮ ᱢᱤᱫᱴᱮᱡ ᱠᱟᱛᱷᱟᱧ ᱡᱚᱲ ᱛᱟᱞᱟᱝᱟ᱾ ᱥᱩᱫᱷᱩ ᱰᱟᱹᱱ ᱥᱩᱢᱩᱝ ᱫᱚ ᱵᱟᱝᱟ, ᱠᱩᱢᱵᱽᱲᱳ ᱵᱚᱸᱜᱟ, ᱦᱮᱸ ᱥᱮ, ᱵᱟᱲᱜᱮ ᱵᱚᱸᱜᱟ, ᱠᱩᱰᱟᱹᱢ ᱵᱚᱸᱜᱟ, ᱦᱮᱸ ᱥᱮ, ᱫᱷᱟᱹᱨᱛᱤ ᱯᱟᱛᱟᱞ ᱵᱚᱸᱜᱟ, ᱪᱮᱛᱟᱱ ᱵᱚᱸᱜᱟ, ᱡᱟᱦᱟᱸ ᱛᱤᱱᱟᱹᱜ ᱵᱚᱸᱜᱟ ᱢᱮᱱᱟᱜ ᱟᱠᱟᱫ ᱠᱚᱣᱟ, ᱡᱚᱛᱚ ᱡᱚᱲ ᱠᱟᱛᱮ ᱡᱟᱦᱟᱸᱴᱟᱜ ᱜᱮ ᱡᱩᱫᱤ ᱟᱵᱚ ᱵᱚ, ᱛᱚ ᱟᱹᱞᱤᱧ ᱛᱮᱭᱟᱨ ᱢᱮᱱᱟᱜ ᱞᱤᱧᱟ᱾ ᱟᱨ ᱜᱚᱝᱠᱮ, ᱚᱱᱟ ᱥᱟᱶᱛᱮ ᱡᱟᱦᱟᱸᱭ ᱡᱩᱫᱤ ᱠᱚ ᱢᱮᱱᱟ ᱡᱮ ᱢᱟᱨᱟᱝ ᱵᱩᱨᱩ ᱢᱮᱱᱟᱭᱟ, ᱱᱚᱣᱟᱴᱟᱜ ᱡᱩᱫᱤ ᱠᱚ ᱯᱨᱩᱯᱷᱟ? ᱢᱟᱨᱟᱝ ᱵᱩᱨᱩ ᱢᱮᱱᱟᱭᱟ, ᱢᱟᱨᱟᱝ ᱵᱩᱨᱩ ᱫᱚ ᱵᱩᱨᱩ ᱠᱟᱱᱟ᱾ ᱚᱸᱰᱮ ᱟᱵᱚ ᱵᱩᱡᱷᱟᱹᱣ ᱦᱩᱭᱩᱜ ᱛᱟᱵᱚᱱᱟ᱾ ᱪᱤᱠᱟᱹ ᱪᱚ ᱟᱵᱚ, ᱢᱤᱫᱴᱮᱱ ᱠᱟᱛᱷᱟ ᱤᱠᱟᱹ ᱠᱷᱚᱡᱽ ᱠᱟᱛᱮ ᱤᱧ ᱞᱟᱹᱭ ᱠᱟᱱᱟ, ᱞᱟᱹᱭᱮᱜᱼᱟ ᱱᱚᱣᱟ ᱠᱟᱛᱷᱟ, ᱡᱮ ᱵᱚᱸᱜᱟ ᱵᱩᱨᱩ ᱫᱚ ᱟᱵᱚᱣᱟᱜ ᱫᱷᱟᱨᱢᱤᱠ ᱚᱵᱚᱫᱷᱟᱨᱚᱱᱟ ᱠᱟᱱᱟ, ᱦᱮᱸ ᱥᱮ? ᱵᱚᱸᱜᱟ ᱵᱩᱨᱩ ᱫᱚ ᱢᱟᱱᱮ ᱢᱟᱨᱟᱝ ᱵᱩᱨᱩ ᱫᱚ ᱵᱩᱨᱩ ᱠᱟᱱᱟ, ᱟᱨ ᱚᱱᱟ ᱫᱚ ᱢᱤᱫᱴᱮᱱ ᱯᱨᱟᱠᱨᱤᱛᱤᱠ ᱥᱚᱢᱯᱚᱫ ᱠᱟᱱᱟ᱾ ᱟᱨ ᱵᱩᱨᱩ ᱫᱚ ᱢᱟᱱᱮ ᱪᱮᱫ ᱵᱚ ᱵᱩᱡᱷᱟᱹᱣᱮᱜᱼᱟ? ᱢᱟᱨᱟᱝ ᱵᱩᱨᱩ ᱢᱟᱱᱮ ᱥᱩᱢᱩᱝ ᱪᱮᱫ, ᱯᱚᱨᱮᱥᱱᱟᱛᱷ ᱵᱩᱨᱩ, ᱞᱩᱜᱩ ᱵᱩᱨᱩ, ᱦᱤᱢᱟᱞᱚᱭ ᱵᱩᱨᱩ? ᱵᱟᱝᱟ᱾ ᱫᱟᱜ ᱠᱷᱚᱱ ᱡᱟᱦᱟᱸ ᱢᱮᱱᱟᱜᱼᱟ ᱴᱚᱴᱷᱟ, ᱡᱟᱦᱟᱸ ᱨᱮ ᱟᱵᱚ ᱵᱚ ᱱᱚᱜᱼᱚᱭ ᱵᱚ ᱴᱩᱰᱟᱹᱝ ᱵᱟᱲᱟᱭ ᱠᱟᱱᱟ, ᱦᱮᱸ ᱥᱮ? ᱱᱚᱣᱟ ᱜᱮ ᱢᱟᱨᱟᱝ ᱵᱩᱨᱩ᱾ ᱢᱟᱨᱟᱝ ᱜᱚᱝᱠᱮ, ᱱᱚᱣᱟ ᱥᱟᱶᱛᱮ, ᱜᱚᱝᱠᱮ, ᱦᱮᱸ, ᱜᱚᱝᱠᱮ, ᱱᱚᱣᱟ ᱥᱟᱶᱛᱮ ᱱᱚᱰᱮ ᱠᱟᱞᱤᱪᱚᱨᱚᱱ ᱢᱩᱨᱢᱩ ᱜᱚᱝᱠᱮ ᱛᱟᱹᱠᱤᱱ ᱠᱤᱱ ᱢᱮᱱ ᱮᱫᱟ, ᱫᱟᱫᱟ, ᱵᱚᱸᱜᱟ ᱵᱩᱨᱩ ᱫᱚ ᱢᱮᱱᱟᱜ ᱠᱚᱣᱟ ᱥᱮ ᱵᱟᱝᱟ? ᱮᱠᱵᱟᱨᱮ ᱥᱤᱫᱷᱟᱹ ᱥᱤᱫᱷᱟᱹ ᱠᱟᱛᱷᱟ ᱠᱟᱱᱟ᱾ ᱵᱚᱸᱜᱟ ᱵᱩᱨᱩ ᱟᱵᱚ ᱵᱚ ᱵᱮᱱᱟᱣ ᱟᱠᱟᱫ ᱠᱚᱣᱟ᱾ ᱮᱵᱟᱨ ᱟᱵᱮᱱ ᱵᱩᱡᱷᱟᱹᱣ ᱵᱮᱱ, ᱢᱮᱱᱟᱜ ᱠᱚᱣᱟ ᱵᱟᱹᱱᱩᱜ ᱠᱚᱣᱟ᱾ ᱟᱨ ᱟᱹᱞᱤᱧᱟᱜ ᱡᱩᱫᱤ ᱵᱮᱠᱛᱤᱜᱚᱛᱚ ᱨᱟᱭ ᱵᱮᱱ ᱦᱟᱛᱟᱣᱟ, ᱵᱟᱹᱱᱩᱜ᱾ ᱠᱷᱟᱹᱞᱤ ᱟᱵᱚ ᱟᱸᱫᱷᱟᱨ ᱨᱮ ᱢᱮᱱᱟᱜ ᱠᱚ ᱵᱚᱸᱜᱟ ᱵᱩᱨᱩ ᱟᱵᱚ ᱠᱚ ᱵᱟᱧᱪᱟᱣ ᱵᱚᱱᱟ, ᱚᱠᱚᱭ ᱦᱚᱸ ᱵᱟᱧᱪᱟᱣ ᱵᱟᱭ ᱦᱤᱡᱩᱜᱼᱟ᱾ ᱵᱚᱸᱜᱟ ᱵᱩᱨᱩ ᱟᱵᱮᱱ ᱨᱩᱴᱤ ᱠᱟᱯᱲᱟ, ᱡᱚᱢ ᱧᱩ, ᱠᱤᱪᱨᱤᱡ ᱠᱷᱟᱹᱰᱩᱣᱟᱹᱜ, ᱠᱟᱹᱢᱤ ᱠᱟᱹᱥᱱᱤ ᱪᱮᱫ ᱵᱟᱭ ᱮᱢᱟ ᱵᱮᱱᱟ᱾ ᱱᱚᱣᱟ ᱫᱚ ᱢᱤᱫᱴᱮᱱ ᱩᱯᱚᱞᱚᱠᱠᱷᱚ ᱠᱟᱱᱟ, ᱟᱵᱚᱣᱟᱜ ᱡᱤᱭᱚᱱ ᱠᱷᱟᱸᱰᱟᱣ ᱞᱟᱹᱜᱤᱫ ᱫᱷᱟᱨᱢᱤᱠ ᱢᱤᱫᱴᱮᱱ ᱚᱱᱩᱥᱴᱷᱟᱱ ᱢᱟᱱᱟᱣ ᱵᱟᱛᱟᱣ ᱞᱟᱹᱜᱤᱫ ᱠᱷᱟᱹᱞᱤ ᱥᱩᱢᱩᱝ ᱢᱤᱫᱴᱮᱱ ᱩᱫᱽᱫᱮᱥᱥᱚ ᱠᱟᱱᱟ᱾ ᱚᱱᱟ ᱠᱷᱚᱱ ᱪᱮᱛᱟᱱ ᱪᱮᱫ ᱜᱮ ᱵᱟᱝ ᱠᱟᱱᱟ᱾ ᱤᱧ ᱫᱚ ᱵᱟᱹᱧ ᱢᱟᱱᱟᱣᱮᱫ ᱯᱮᱭᱟ ᱚᱠᱟ ᱯᱮ ᱡᱮ ᱵᱚᱸᱜᱟ ᱵᱩᱨᱩ ᱵᱟᱹᱜᱤ ᱛᱟᱵᱚᱱ ᱯᱮ, ᱵᱟᱝᱟ, ᱤᱧ ᱫᱚ ᱚᱱᱟ ᱫᱚ ᱵᱟᱹᱧ ᱢᱮᱱᱟ᱾ ᱤᱧ ᱠᱷᱟᱹᱞᱤ ᱱᱤᱱᱟᱹᱜ ᱞᱚᱡᱤᱠ ᱤᱧ ᱩᱫᱩᱜ ᱫᱟᱲᱮᱭᱟᱜᱼᱟ, ᱞᱚᱡᱤᱠ ᱤᱧ ᱞᱟᱹᱭ ᱫᱟᱲᱮᱭᱟᱜᱼᱟ, ᱞᱚᱡᱤᱠ ᱛᱮ ᱵᱩᱡᱷᱟᱹᱣ ᱨᱮᱱᱟᱜ ᱤᱧ ᱠᱩᱨᱩᱢᱩᱴᱩᱭᱟ, ᱥᱮ ᱵᱩᱡᱷᱟᱹᱣ ᱨᱮᱱᱟᱜ ᱤᱧᱟᱹᱜ ᱠᱟᱹᱢᱤ ᱠᱟᱱ ᱛᱤᱧᱟᱹ᱾ ᱵᱟᱫ ᱵᱟᱹᱠᱤ ᱚᱱᱟ ᱥᱟᱶᱛᱮ, ᱦᱮᱸ, ᱚᱱᱟ ᱥᱟᱶᱛᱮ ᱠᱟᱞᱤᱪᱚᱨᱚᱱ ᱜᱚᱢᱠᱮ ᱛᱟᱹᱠᱤᱱ ᱱᱚᱣᱟ ᱦᱚᱸᱠᱤᱱ ᱢᱮᱱᱫᱟ ᱡᱮ ᱮᱠᱥᱯᱞᱮᱱ ᱵᱤᱱ ᱵᱚᱸᱜᱟ ᱵᱩᱨᱩ ᱵᱟᱹᱪᱩᱜ ᱠᱚᱣᱟ ᱢᱮᱱᱛᱮ᱾ ᱜᱚᱢᱠᱮ, ᱡᱟᱦᱟᱸ ᱢᱮᱱᱟᱜ ᱜᱮ ᱵᱟᱹᱱᱩᱜᱼᱟ, ᱪᱮᱫ ᱵᱮᱱ ᱮᱠᱥᱯᱞᱮᱱᱟ? ᱡᱟᱦᱟᱸ ᱦᱚᱭ ᱛᱮ ᱵᱟᱝ ᱧᱮᱞᱚᱜ ᱠᱟᱱᱟ, ᱱᱤᱭᱟᱹ ᱡᱟᱦᱟᱸ ᱦᱚᱭ ᱠᱟᱱᱟ ᱥᱮ, ᱦᱚᱭ ᱦᱤᱸᱥᱤᱫ, ᱚᱱᱟ ᱵᱟᱝ ᱧᱮᱞᱚᱜᱼᱟ, ᱚᱱᱟ ᱫᱷᱟᱹᱨᱤᱡ ᱛᱮᱵᱚ ᱵᱟᱲᱟᱭᱟ ᱡᱮ ᱚᱠᱥᱤᱡᱮᱱ ᱢᱮᱱᱟᱜᱼᱟ᱾ ᱢᱮᱱᱠᱷᱟᱱ ᱵᱚᱸᱜᱟ ᱵᱩᱨᱩ ᱵᱟᱹᱱᱩᱜ ᱠᱚᱣᱟ, ᱦᱳᱭ ᱥᱮ? ᱚᱱᱟ ᱢᱟ ᱟᱵᱮᱱ ᱵᱮᱱ ᱞᱟᱹᱭᱮᱜᱼᱟ ᱡᱮ ᱵᱟᱹᱱᱩᱜ ᱠᱚᱣᱟ, ᱯᱷᱩᱞ ᱮᱱᱰ ᱯᱷᱟᱭᱱᱟᱞ ᱵᱮᱱ ᱞᱟᱹᱭᱮᱜᱼᱟ, ᱮᱠᱥᱯᱞᱮᱱ ᱫᱚ ᱟᱵᱮᱱ ᱜᱮ ᱠᱚᱨᱟᱣ ᱵᱮᱱ᱾ ᱟᱨ ᱡᱩᱫᱤ ᱵᱮᱱ ᱠᱚᱨᱟᱣ ᱫᱟᱲᱮᱭᱟᱜᱼᱟ, 25 ᱞᱟᱠᱷ ᱴᱟᱠᱟ, ᱚᱱᱮ ᱞᱤᱧ ᱞᱟᱹᱭ ᱠᱮᱫ, ᱟᱹᱞᱤᱧᱟᱜ ᱡᱟᱦᱟᱸ ᱰᱤᱢᱟᱱᱰ ᱢᱮᱱᱟᱜ, ᱥᱤᱨᱯᱟᱹ ᱞᱮᱠᱟᱛᱮ᱾ ᱦᱮᱸ, ᱦᱮᱸ᱾ ᱦᱮᱸ, ᱦᱮᱸ, ᱦᱮᱸ᱾ ᱟᱨ ᱡᱩᱫᱤ ᱱᱚᱣᱟ, ᱮᱱᱠᱷᱟᱱ ᱜᱚᱢᱠᱮ ᱛᱟᱹᱠᱤᱱ ᱱᱚᱣᱟ ᱠᱤᱱ ᱢᱮᱱᱫᱟ, ᱡᱩᱫᱤ ᱟᱵᱚ ᱵᱚᱱ ᱯᱨᱩᱯᱷ ᱫᱟᱲᱮᱭᱟᱜᱼᱟ, ᱛᱟᱦᱚᱞᱮ ᱫᱚ ᱥᱤᱨᱯᱟᱹ ᱞᱮᱠᱟᱛᱮ, ᱦᱮᱸ, 25 ᱞᱟᱠᱷ ᱴᱟᱠᱟ᱾ ᱥᱟᱶᱛᱮ ᱟᱹᱞᱤᱧᱟᱜ ᱪᱚᱞ ᱥᱚᱢᱯᱚᱛᱤ ᱟᱵᱮᱱᱟᱜ ᱧᱩᱛᱩᱢ ᱨᱮᱞᱤᱧ ᱚᱞ ᱜᱚᱫ ᱠᱟᱜᱼᱟ᱾ ᱪᱚᱞᱚ, ᱦᱮᱸ, ᱢᱟ᱾ ᱦᱮᱸ, ᱦᱮᱸ, ᱦᱮᱸ᱾ ᱚᱱᱟᱜᱮ᱾ ᱛᱮᱞᱟ ᱛᱚ ᱫᱚ ᱮᱱᱠᱷᱟᱱ ᱱᱚᱣᱟ, ᱦᱮᱸ, ᱮᱱᱠᱷᱟᱱ ᱱᱚᱣᱟ ᱤᱫᱤ ᱠᱟᱛᱮ ᱟᱯᱮ ᱠᱚ ᱵᱷᱤᱰᱤᱭᱳ ᱯᱮ ᱛᱮᱭᱟᱨ ᱫᱟᱲᱮᱭᱟᱜᱼᱟ, ᱡᱮ ᱨᱚᱵᱤᱱ ᱜᱚᱢᱠᱮ ᱛᱟᱹᱠᱤᱱ ᱢᱤᱫᱴᱟᱝ ᱱᱚᱝᱠᱟᱱᱟᱜ ᱠᱟᱛᱷᱟ ᱠᱤᱱ ᱢᱮᱱ ᱠᱮᱫᱟ᱾ ᱚᱱᱟ ᱥᱟᱶᱛᱮ, ᱦᱮᱸ, ᱦᱮᱸ, ᱦᱮᱸ᱾ ᱱᱤᱦᱟᱹᱛᱤ᱾ ᱧᱮᱞ ᱵᱮᱱ, ᱯᱩᱭᱞᱩ, ᱡᱩᱫᱤ ᱵᱚᱸᱜᱟ ᱵᱩᱨᱩ ᱥᱟᱹᱨᱤ ᱥᱟᱹᱨᱤ ᱢᱮᱱᱟᱜ ᱠᱚᱣᱟ, ᱨᱚᱵᱤᱱ ᱱᱤᱱᱟᱹᱜ ᱠᱟᱛᱮ ᱞᱟᱹᱭᱫᱟ, ᱛᱚ ᱨᱚᱵᱤᱱ ᱜᱮᱛᱚ ᱞᱟᱦᱟ ᱠᱚ ᱦᱟᱯᱲᱟᱣᱮᱭᱟ, ᱵᱚᱸᱜᱟ ᱵᱩᱨᱩ ᱠᱚ ᱦᱟᱯᱲᱟᱣᱮᱭᱟ, ᱢᱟᱹᱱᱢᱤ ᱫᱚ ᱪᱮᱫᱟᱜ? ᱡᱩᱫᱤ ᱤᱧ ᱢᱟᱹᱱᱢᱤ ᱥᱟᱶᱛᱤᱧ ᱛᱟᱯᱟᱢ ᱠᱟᱱᱟ, ᱛᱚ ᱤᱧ ᱡᱩᱫᱤ ᱥᱮᱸᱜᱮᱞ ᱥᱟᱶᱛᱤᱧ ᱠᱷᱮᱞᱳᱰᱟ, ᱥᱮᱸᱜᱮᱞ ᱤᱧᱮ ᱞᱚ ᱛᱚᱨᱚᱡᱤᱧᱟ᱾ ᱵᱚᱸᱜᱟ ᱥᱟᱶᱛᱮ ᱡᱩᱫᱤ ᱤᱧᱤᱧ, ᱛᱟᱦᱚᱞᱮ ᱵᱚᱸᱜᱟ ᱜᱮᱛᱚ ᱤᱧ ᱫᱚᱭ ᱦᱟᱯᱲᱟᱣᱤᱧᱟ᱾ ᱱᱚᱰᱮ ᱢᱟᱹᱱᱢᱤ ᱵᱚ ᱵᱚᱞᱚ ᱜᱚᱫᱚᱜ ᱠᱟᱱᱟ ᱪᱮᱫᱟᱜ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱥᱤᱫᱷᱟᱹ ᱞᱚᱡᱤᱠ ᱠᱟᱱᱟ᱾ ᱟᱵᱮᱱ ᱛᱟᱹᱨᱩᱵ ᱥᱟᱶᱛᱮ ᱚᱱᱟ ᱥᱟᱶᱛᱮ ᱜᱚᱝᱠᱮ, ᱡᱟᱦᱟᱸᱭ ᱢᱤᱫ ᱵᱟᱨ ᱦᱟᱸᱜ ᱮᱱᱟᱝ ᱦᱚᱸ ᱱᱚᱣᱟ ᱠᱩᱠᱞᱤ ᱛᱤᱧ ᱫᱚᱦᱚ ᱞᱮᱜᱼᱟ, ᱢᱮᱱᱠᱷᱟᱱ ᱫᱚ ᱴᱷᱤᱠ ᱴᱷᱟᱠ ᱵᱟᱝ ᱟᱸᱡᱚᱢ ᱞᱮᱱᱟ᱾ ᱢᱤᱫ ᱵᱟᱨ ᱤᱭᱩᱴᱤᱭᱩᱵᱟᱨ ᱵᱚᱭᱦᱟ ᱠᱚ ᱱᱚᱣᱟ ᱠᱚ ᱢᱮᱱ ᱮᱫᱟ ᱡᱮ ᱰᱟᱹᱱ ᱵᱚᱸᱜᱟ ᱢᱮᱱᱟᱜ ᱠᱚᱣᱟ ᱥᱮ ᱵᱟᱹᱲᱤᱡ ᱵᱚᱸᱜᱟ ᱢᱮᱱᱟᱜ ᱠᱚᱣᱟ ᱢᱮᱱᱛᱮ᱾ ᱛᱚ ᱱᱚᱣᱟ ᱤᱫᱤ ᱠᱟᱛᱮᱫ ᱪᱮᱫ ᱵᱮᱱ ᱩᱭᱦᱟᱹᱨᱟ ᱟᱨ ᱟᱵᱤᱱᱟᱜ ᱢᱚᱛᱟᱢᱚᱛ ᱪᱮᱫ ᱠᱟᱱᱟ? ᱤᱭᱩᱴᱩᱵᱟᱨ ᱵᱚᱭᱦᱟ ᱠᱚ, ᱟᱯᱮ ᱟᱹᱰᱤ ᱟᱹᱰᱤ ᱥᱟᱨᱦᱟᱣ ᱱᱚᱝᱠᱟᱱᱟᱜ ᱠᱩᱠᱞᱤ ᱫᱚᱦᱚ ᱞᱟᱹᱜᱤᱫ ᱛᱮ᱾ ᱵᱚᱭᱦᱟ, ᱤᱧᱤᱧ ᱵᱟᱲᱟᱭᱟ, ᱟᱹᱰᱤ ᱫᱩᱠ ᱥᱟᱶᱛᱮ ᱞᱟᱹᱭ ᱦᱩᱭᱩᱜ ᱠᱟᱱ ᱛᱤᱧᱟᱹ ᱡᱮ ᱢᱟᱲᱟᱝ ᱟᱵᱚ ᱦᱟᱛᱟᱝ ᱵᱷᱤᱛᱟᱹᱨ ᱠᱷᱚᱡ, ᱦᱟᱛᱟᱝ ᱵᱷᱤᱛᱟᱹᱨ ᱠᱷᱚᱡ ᱤᱧ ᱞᱟᱹᱭᱮᱜᱼᱟ, ᱮᱠᱵᱟᱨᱮ ᱥᱟᱯᱷᱟ ᱥᱟᱯᱷᱟ ᱞᱟᱹᱭ ᱥᱟᱱᱟᱧ ᱠᱟᱱᱟ, ᱦᱟᱛᱟᱝ ᱵᱷᱤᱛᱟᱹᱨ ᱠᱷᱚᱡ ᱜᱩᱱᱟᱹᱱ ᱛᱟᱵᱚᱱ ᱯᱮ, ᱡᱩᱫᱤ ᱠᱚ ᱛᱟᱦᱮᱸ ᱠᱚᱜᱼᱟ, ᱮᱱᱠᱷᱟᱱ ᱪᱮᱫ ᱪᱮᱫ ᱦᱩᱭ ᱠᱚᱜᱼᱟ ᱟᱵᱚ ᱠᱚ ᱛᱟᱞᱟ? ᱪᱮᱫ ᱪᱮᱫ ᱯᱚᱡᱤᱴᱤᱵᱷᱞᱤ ᱟᱵᱚ ᱵᱚ ᱧᱟᱢ ᱠᱮᱭᱟ, ᱦᱮᱸ ᱥᱮ? ᱟᱨ ᱩᱱᱠᱩ ᱢᱮᱱᱟᱜ ᱠᱚ ᱨᱮᱦᱚᱸ ᱚᱱᱠᱟᱱᱟᱜ ᱪᱮᱫ ᱜᱮ ᱵᱟᱝ ᱦᱩᱭᱩᱜ ᱠᱟᱱᱟ, ᱮᱱᱠᱷᱟᱱ ᱪᱮᱫ ᱵᱚ ᱩᱭᱦᱟᱹᱨᱟ? ᱪᱮᱫ ᱵᱚ ᱩᱭᱦᱟᱹᱨᱟ? ᱢᱮᱱᱟᱜ ᱠᱚᱣᱟ᱾ ᱚᱱᱟ ᱠᱟᱛᱷᱟ ᱫᱚ ᱢᱟᱱᱮ ᱪᱮᱫ ᱞᱮᱠᱟᱧ ᱞᱟᱹᱭᱟ, ᱱᱚᱣᱟ ᱪᱮᱫᱟᱜ ᱚᱱᱟᱨᱮ ᱡᱳᱨ ᱵᱚ ᱞᱟᱜᱟᱣᱮᱜᱼᱟ, ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱡᱤᱱᱤᱥ ᱢᱮᱱᱟᱜ ᱜᱮ ᱵᱟᱹᱱᱩᱜ ᱟᱱᱟᱝ, ᱚᱱᱟ ᱨᱮᱱᱟᱜ ᱪᱮᱫ ᱦᱚᱸ ᱯᱨᱩᱯᱷ ᱵᱟᱹᱱᱩᱜᱼᱟ᱾ ᱯᱩᱨᱟᱹ ᱥᱤᱫᱷᱟᱹ ᱥᱤᱫᱷᱟᱹ ᱠᱟᱛᱷᱟ ᱠᱟᱱᱟ᱾ ᱤᱧ ᱨᱮᱱ ᱜᱟᱛᱮ ᱠᱚᱲᱟ ᱦᱮᱡ ᱠᱟᱛᱮ ᱞᱟᱹᱭ ᱟᱹᱫᱤᱧᱟ ᱡᱮ, "ᱨᱚᱵᱤᱱ ᱫᱟ, ᱤᱧ ᱵᱟᱵᱟᱭ ᱞᱟᱹᱭᱮᱜᱼᱟ ᱪᱮᱫ ᱵᱟᱲᱟᱭᱟᱢ, ᱚᱱᱟ ᱜᱟᱹᱰᱭᱟᱹ ᱨᱮ ᱵᱚᱸᱜᱟ ᱢᱮᱱᱟᱭᱟ᱾" ᱤᱱᱟᱹ ᱛᱟᱭᱚᱢ ᱟᱡ ᱵᱟᱵᱟ ᱪᱟᱞᱟᱣ ᱠᱟᱛᱮ ᱤᱧ ᱠᱩᱞᱤ ᱠᱮᱫᱮᱭᱟ, "ᱠᱟᱠᱟ, ᱞᱟᱹᱭ ᱢᱮ ᱥᱟᱹᱨᱤ ᱥᱟᱹᱨᱤ ᱟᱢᱮᱢ ᱞᱟᱹᱭᱮᱜᱼᱟ ᱵᱚᱸᱜᱟ ᱢᱮᱱᱟᱭᱟ?" ᱢᱮᱱᱫᱟᱭ, "ᱵᱟᱹᱵᱩ, ᱤᱧ ᱫᱚ ᱵᱟᱝ ᱭᱟ, ᱤᱧ ᱵᱟᱵᱟᱭ ᱞᱟᱹᱭᱮᱫ ᱛᱟᱦᱮᱱᱟ᱾" ᱤᱱᱟᱹ ᱛᱟᱭᱚᱢ ᱟᱡ ᱵᱟᱵᱟᱭ ᱪᱟᱞᱟᱣ ᱠᱟᱛᱮ ᱠᱩᱞᱤᱭᱮᱱᱟ, ᱢᱟᱱᱮ ᱦᱟᱲᱟᱢ, ᱩᱱᱤ ᱢᱮᱱᱫᱟ, "ᱤᱧ ᱫᱚ ᱵᱟᱝ, ᱤᱧ ᱵᱟᱵᱟᱭ ᱞᱟᱹᱭᱮᱫ ᱛᱟᱦᱮᱱᱟ᱾" ᱠᱷᱟᱹᱞᱤ ᱟᱸᱡᱚᱢ ᱠᱟᱛᱷᱟ ᱜᱮ, ᱧᱮᱞ ᱫᱚ ᱚᱠᱚᱭ ᱦᱚᱸ ᱵᱟᱠᱚ ᱧᱮᱞ ᱟᱠᱟᱫ ᱠᱚᱣᱟ᱾ ᱟᱨ ᱚᱱᱟᱨᱮ ᱟᱵᱚ ᱡᱳᱨ ᱩᱱᱟᱹᱜ ᱫᱟᱲᱮ ᱛᱟᱦᱮᱸ ᱠᱚᱜᱼᱟ ᱥᱮ, ᱟᱵᱚ ᱴᱷᱮᱱ ᱩᱱᱟᱹᱜ ᱯᱟᱣᱟᱨᱯᱷᱩᱞ, ᱯᱟᱣᱟᱨᱯᱷᱩᱞ᱾ ᱱᱤᱭᱟᱹ ᱥᱟᱶ ᱛᱮᱜᱮ ᱠᱟᱹᱴᱤᱡ, ᱫᱮᱵᱟᱥᱤᱥ ᱵᱟᱹᱵᱩ, ᱤᱠᱟᱹᱧ ᱠᱷᱚᱡᱚᱜ ᱠᱟᱱᱟ, ᱱᱤᱭᱟᱹ ᱥᱟᱶ ᱛᱮᱜᱮ ᱢᱤᱫᱴᱮᱱ ᱠᱟᱛᱷᱟ ᱠᱞᱤᱭᱟᱨ ᱥᱟᱱᱟᱧ ᱠᱟᱱᱟ᱾ ᱟᱨ ᱢᱤᱫᱴᱮᱱ ᱢᱮᱱᱫᱟᱹᱧ, ᱟᱵᱚ ᱥᱟᱶᱛᱟ ᱨᱮᱢ ᱵᱟᱲᱟᱭᱟ ᱥᱮ, ᱵᱟᱱ ᱢᱮᱱᱛᱮ ᱢᱤᱫᱴᱮᱱ ᱡᱤᱱᱤᱥ ᱢᱮᱱᱟᱜᱼᱟ᱾ ᱵᱟᱱ᱾ ᱦᱮᱸ, ᱦᱮᱸ, ᱦᱮᱸ᱾ ᱵᱟᱱ ᱫᱚ ᱱᱚᱝᱠᱟᱱᱟᱜ ᱠᱟᱱᱟ, ᱫᱮᱵᱟᱥᱤᱥ ᱵᱟᱹᱵᱩ, ᱟᱢᱤᱧ ᱛᱮᱨᱟᱝ ᱟᱢᱟ ᱵᱟᱝ, ᱵᱟᱢ ᱵᱩᱡᱽ ᱫᱟᱲᱮᱭᱟᱜᱼᱟ᱾ ᱟᱨ ᱱᱩᱠᱩ ᱚᱡᱷᱟ ᱠᱩᱢᱵᱽᱲᱩ ᱜᱮ ᱟᱢᱟᱜ ᱵᱟᱱ ᱦᱚᱸᱭ ᱩᱰᱩᱠᱟ᱾ ᱛᱤᱱᱟᱹᱜ ᱦᱟᱦᱟᱲᱟᱜ ᱠᱟᱛᱷᱟ ᱠᱟᱱᱟ, ᱞᱟᱹᱭ ᱢᱮᱥᱮ᱾ ᱟᱫᱚ ᱢᱮᱱᱫᱟ, ᱛᱮᱨᱟᱝ ᱫᱟᱵᱚ, ᱛᱮᱨᱟᱝ ᱫᱟᱵᱚ, ᱟᱫᱚ ᱫᱮᱞᱟ ᱛᱟᱦᱞᱮ ᱟᱵᱚᱨᱮᱱ ᱦᱚᱸ ᱱᱚᱰᱮ ᱯᱚᱱᱚᱛ ᱨᱤᱱᱤᱡ ᱢᱟᱨᱟᱝ ᱵᱚᱦᱚᱜ ᱵᱚ ᱛᱮᱨᱟᱝ ᱟᱭᱟ ᱟᱨ ᱫᱤᱥᱚᱢ ᱨᱤᱱᱤᱡ ᱦᱟᱹᱱᱤᱴᱟᱜ ᱦᱚᱸ ᱵᱚ ᱛᱮᱨᱟᱝ ᱟᱭᱟ᱾ ᱦᱮᱸ᱾ ᱱᱚᱝᱠᱟᱱᱟᱜ ᱵᱚ ᱤᱫᱤᱭᱟ, ᱪᱮᱫ ᱠᱚ ᱜᱩᱜᱽᱞᱤ ᱵᱤᱨᱩᱫᱽ ᱵᱚ ᱠᱷᱚᱨᱪᱟᱭᱟ᱾ ᱯᱟᱴᱟᱯᱟᱴ ᱛᱮᱨᱟᱝᱟᱭ ᱢᱮ, ᱪᱟᱵᱟᱭᱮᱱᱟ᱾ ᱦᱟᱯᱮ ᱦᱟᱯᱮ ᱛᱮ ᱨᱚᱦᱚᱲᱚᱜᱼᱟ, ᱜᱚᱡ ᱦᱚᱪᱚᱜᱼᱟ᱾ ᱞᱟᱹᱲᱦᱟᱹᱭ ᱨᱮᱱᱟᱜ ᱫᱚᱨᱠᱟᱨ ᱜᱮ ᱵᱟᱹᱱᱩᱜᱼᱟ᱾ ᱦᱮᱸ᱾ ᱚᱱᱟ ᱥᱟᱶᱛᱮ ᱡᱟᱦᱟᱸᱭ ᱠᱚ ᱡᱚᱭᱮᱱ ᱥᱟᱱᱟᱭᱮᱫ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ᱾ ᱛᱚ ᱰᱤᱥᱠᱨᱤᱯᱥᱚᱱ ᱨᱮ ᱥᱮᱱ ᱟᱛᱮ ᱵᱚᱱ ᱡᱚᱭᱮᱱ ᱫᱟᱲᱮᱭᱟᱜᱼᱟ᱾ ᱱᱤᱛ ᱫᱷᱟᱹᱵᱤᱡ ᱟᱵᱚ 23 ᱡᱚᱱ ᱵᱚᱱ ᱧᱮᱞ ᱮᱫᱟ᱾ ᱛᱚ ᱡᱟᱦᱟᱸᱭ ᱠᱚ ᱡᱟᱦᱟᱱᱟᱜ ᱠᱩᱠᱞᱤ ᱛᱮᱭᱟᱜ ᱛᱟᱦᱮᱱ ᱛᱟᱵᱚᱱᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱯᱮ ᱡᱚᱭᱮᱱ ᱥᱟᱱᱟᱭᱮᱫ ᱯᱮᱭᱟ, ᱜᱟᱞᱚᱪ ᱥᱟᱱᱟᱭᱮᱫ ᱯᱮᱭᱟ, ᱛᱚ ᱚᱱᱟ ᱞᱤᱝᱠ ᱛᱷᱨᱩ ᱡᱚᱭᱮᱱ ᱠᱟᱛᱮ ᱯᱮ ᱦᱮᱡ ᱫᱟᱲᱮᱭᱟᱜ ᱛᱟᱵᱚᱱᱟ ᱟᱨ ᱱᱚᱰᱮ ᱟᱵᱚᱱᱟᱜ ᱜᱟᱞᱚᱪ ᱯᱮ ᱫᱚᱦᱚ ᱫᱟᱲᱮᱭᱟᱜ ᱛᱟᱵᱚᱱᱟ᱾ ᱦᱮᱸ, ᱦᱮᱸ᱾ ᱫᱮᱵᱟᱥ, ᱟᱞᱟᱝ ᱯᱟᱨᱥᱚᱱᱟᱞᱤ ᱢᱤᱫᱴᱮᱡ ᱞᱟᱝ ᱜᱟᱞᱢᱟᱨᱟᱣ ᱞᱮᱱᱜᱮ, ᱤᱱᱟᱹᱜ ᱛᱮ, ᱦᱮᱸ, ᱦᱮᱸ᱾ ᱦᱮᱸ᱾ ᱱᱚᱣᱟ ᱠᱟᱹᱢᱤ ᱩᱭᱦᱟᱹᱨ ᱫᱚ ᱥᱮ 2000 ᱥᱟᱞ ᱠᱷᱚᱱ ᱤᱧᱟᱹᱜ ᱛᱟᱦᱮᱸ ᱞᱮᱱ ᱛᱤᱧᱟᱹ᱾ ᱟᱢ ᱫᱚ ᱠᱩᱠᱞᱤ ᱵᱟᱢ ᱫᱚᱦᱚᱭᱮᱫ ᱛᱮ ᱤᱧ ᱛᱮᱜᱮᱧ ᱞᱟᱹᱭ ᱠᱟᱱᱟ᱾ ᱦᱮᱸ, ᱦᱮᱸ, ᱦᱮᱸ᱾ ᱟᱨ ᱮᱠᱴᱤᱵᱷᱞᱤ ᱤᱧ ᱱᱚᱣᱟ ᱨᱤᱧ ᱦᱮᱡ ᱮᱱ ᱛᱟᱵᱚᱱᱟ 2010 ᱠᱷᱚᱱᱟᱜ, ᱭᱟᱱᱤ 12 ᱵᱚᱪᱷᱚᱨ ᱱᱚᱣᱟ ᱨᱤᱧ ᱠᱷᱩᱞᱟᱹᱣ ᱮᱱᱟ᱾ ᱦᱮᱸ᱾ 12 ᱵᱚᱪᱷᱚᱨ ᱨᱮ 15 ᱜᱚᱴᱟᱝ ᱱᱚᱝᱠᱟᱱᱟᱜ ᱠᱟᱹᱢᱤ ᱨᱮ ᱥᱟᱠᱥᱮᱥ ᱟᱠᱟᱱ ᱛᱟᱞᱟᱝᱟ᱾ 15 ᱜᱚᱴᱟᱝᱟᱜ ᱡᱤᱭᱚᱱ ᱛᱮᱦᱮᱧ ᱱᱚᱨᱢᱟᱞ ᱞᱟᱭᱤᱯᱷ ᱨᱮ ᱦᱮᱡ ᱟᱠᱟᱱᱟ᱾ 15 ᱜᱚᱴᱟᱝ ᱦᱚᱲᱟᱜ ᱱᱚᱝᱠᱟᱱᱟᱜ, ᱡᱟᱦᱟᱸ ᱫᱚ ᱟᱹᱰᱤ ᱵᱟᱹᱲᱤᱡ ᱥᱟᱭᱠᱳᱞᱚᱡᱤ ᱛᱟᱦᱮᱸ ᱞᱮᱱᱟ, ᱦᱮᱸ ᱥᱮ? ᱟᱨ ᱱᱚᱣᱟ ᱥᱟᱭᱠᱳᱞᱚᱡᱤ ᱫᱚ ᱧᱤᱫᱟᱹ ᱫᱟᱬᱟᱱ ᱠᱚ ᱦᱩᱭ ᱫᱟᱲᱮᱭᱟᱜᱼᱟ ᱠᱚ, ᱦᱮᱸ ᱥᱮ? ᱢᱤᱫᱴᱮᱱ ᱱᱚᱝᱠᱟᱱᱟᱜ ᱚᱥᱟᱵᱷᱟᱵᱤᱠ ᱟᱪᱚᱨᱚᱱ ᱠᱚᱠᱚ ᱦᱩᱭ ᱫᱟᱲᱮᱭᱟᱜᱼᱟ, ᱦᱮᱸ ᱥᱮ? ᱛᱚ ᱚᱱᱟ ᱠᱚ ᱵᱟᱹᱧ ᱧᱩᱛᱩᱢᱮᱫ ᱛᱟᱞᱟᱝᱟ, ᱧᱩᱛᱩᱢ ᱠᱚ ᱵᱟᱹᱧ ᱧᱩᱢ ᱦᱟᱞᱟᱝᱮᱫ ᱛᱟᱞᱟᱝᱟ, ᱦᱮᱸ ᱥᱮ? ᱛᱚ ᱱᱚᱝᱠᱟᱱᱟᱜ ᱜᱮ ᱢᱤᱫ ᱞᱮᱠᱟ ᱢᱤᱫᱴᱮᱱ ᱛᱤᱨᱞᱟᱹ ᱦᱚᱯᱚᱱᱟᱜ ᱤᱧ ᱞᱟᱹᱭᱮᱫ ᱛᱟᱞᱟᱝᱟ, ᱮᱠᱵᱟᱨᱮ ᱠᱷᱟᱴᱚ ᱠᱷᱟᱴᱚ ᱤᱧ ᱞᱟᱹᱭᱮᱫ ᱛᱟᱞᱟᱝᱟ, ᱦᱮᱸ ᱥᱮ? ᱵᱟᱞᱟᱝ ᱞᱚᱝᱟ᱾ ᱛᱚ ᱩᱱᱤ ᱱᱚᱝᱠᱟ ᱜᱮ ᱢᱤᱫᱴᱮᱱ ᱯᱩᱠᱷᱨᱤ ᱨᱮ ᱧᱤᱫᱟᱹ ᱵᱮᱲᱟ ᱩᱱᱤ ᱛᱩᱯᱩᱱᱮ ᱪᱟᱞᱟᱜᱼᱟ, ᱧᱤᱫᱟᱹ ᱵᱮᱲᱟ ᱮᱠᱞᱟ᱾ ᱟᱰᱮ ᱯᱟᱥᱮ ᱨᱮᱱ ᱟᱹᱛᱩ ᱦᱚᱲ ᱡᱟᱦᱟᱸ ᱛᱤᱱᱟᱹᱜ ᱠᱚ ᱧᱮᱞ ᱠᱮᱫᱮᱭᱟ, ᱛᱚ ᱩᱱᱠᱩ ᱫᱚ ᱰᱟᱹᱱ ᱢᱮᱱᱛᱮ ᱠᱚ ᱵᱷᱟᱹᱵᱤᱛ ᱠᱮᱫᱮᱭᱟ᱾ ᱳᱠᱮ, ᱤᱱᱟᱹ ᱛᱟᱭᱚᱢ ᱡᱚᱠᱷᱚᱱ ᱩᱱᱠᱩ ᱠᱚ ᱵᱟᱲᱟᱭ ᱠᱮᱜᱼᱟ ᱡᱮ, ᱤᱧ ᱱᱚᱣᱟ ᱠᱚ ᱤᱫᱤ ᱠᱟᱛᱮ ᱠᱟᱹᱴᱤᱡ ᱤᱧ ᱛᱩᱞᱟᱹ ᱡᱚᱠᱷᱟᱭᱮᱫ ᱛᱟᱵᱚᱱᱟ, ᱵᱟᱲᱟᱭ ᱨᱮᱱᱟᱜ ᱤᱧ ᱠᱩᱨᱩᱢᱩᱴᱩᱭᱮᱫᱼᱟ, ᱦᱮᱸ ᱥᱮ, ᱥᱴᱟᱰᱤ ᱱᱚᱣᱟ ᱠᱚ ᱤᱫᱤ ᱠᱟᱛᱮ, ᱦᱮᱸ, ᱪᱮᱫ ᱠᱟᱱᱟ, ᱦᱮᱸ ᱥᱮ᱾ ᱛᱚ ᱩᱱᱨᱮ ᱤᱧ ᱯᱷᱳᱱ ᱟᱹᱫᱤᱧᱟ ᱠᱚ, ᱦᱮᱸ ᱥᱮ, ᱟᱨ ᱯᱷᱳᱱ ᱠᱟᱛᱮ ᱚᱸᱰᱮᱧ ᱥᱮᱴᱮᱨᱮᱱ ᱛᱟᱞᱟᱝ, ᱥᱮᱴᱮᱨ ᱠᱟᱛᱮ ᱥᱟᱹᱨᱤ ᱥᱟᱹᱨᱤ ᱢᱤᱫ ᱫᱤᱱᱤᱧ ᱛᱟᱲᱟᱢ ᱤᱫᱤᱭᱟ, ᱧᱮᱞᱮ ᱠᱟᱹᱱᱟᱹᱧ ᱥᱟᱹᱨᱤ ᱥᱟᱹᱨᱤ ᱯᱟᱭᱨᱟᱜ ᱠᱟᱱᱟ᱾ ᱫᱚᱥᱟᱨ ᱫᱤᱱ ᱯᱞᱮᱱᱤᱝ ᱤᱧ ᱵᱮᱱᱟᱣ ᱠᱮᱫ ᱛᱟᱞᱮᱭᱟ, ᱥᱟᱵᱮ ᱦᱩᱭᱩᱜᱼᱟ᱾ ᱢᱟᱹᱱᱢᱤ ᱫᱚ ᱪᱮᱫ ᱠᱚ ᱪᱤᱠᱟᱹᱭᱟ ᱵᱟᱲᱟᱭᱟᱢ? ᱮᱛᱚᱦᱚᱵ ᱵᱚ ᱧᱮᱞᱟ, ᱚᱸᱰᱮ ᱠᱟᱠᱲᱟ ᱦᱚᱸᱭ ᱨᱚᱜᱚᱥᱟᱭᱟ ᱵᱟᱝ, ᱵᱚᱛᱚᱨ ᱛᱮ ᱫᱟᱹᱲ ᱠᱮᱫ ᱜᱮ, ᱟᱨ ᱚᱲᱟᱜ ᱨᱮ ᱪᱟᱞᱟᱣ ᱠᱟᱛᱮ ᱞᱟᱹᱭ ᱟᱠᱚᱣᱟ ᱡᱮ ᱵᱚᱸᱜᱟᱭ ᱧᱟᱢ ᱞᱮᱫᱤᱧᱟ᱾ ᱢᱮᱱᱠᱷᱟᱱ ᱟᱹᱞᱤᱧ ᱫᱚ ᱫᱟᱹᱲ ᱵᱟᱞᱟ ᱫᱚ ᱵᱟᱝ ᱠᱟᱱᱟ᱾ ᱮᱛᱚᱦᱚᱵ ᱧᱮᱞ ᱠᱟᱛᱮ ᱢᱩᱪᱟᱹᱫ ᱦᱚᱲ ᱫᱚ ᱵᱟᱝ ᱠᱟᱱᱟᱞᱤᱧ᱾ ᱮᱛᱚᱦᱚᱵ ᱡᱟᱦᱟᱸ ᱞᱤᱧ ᱧᱮᱞᱟ, ᱚᱱᱟ ᱫᱚ ᱢᱩᱪᱟᱹᱫ ᱫᱷᱟᱹᱨᱤᱡ ᱞᱤᱧ ᱧᱮᱞᱟ᱾ ᱵᱩᱡᱷᱟᱹᱣ ᱵᱮᱱ? ᱤᱱᱟᱹ ᱛᱟᱭᱚᱢ ᱛᱟᱯᱚᱨᱮ? ᱫᱚᱥᱟᱨ ᱦᱤᱞᱳᱜ ᱛᱟᱲᱟᱜ ᱦᱩᱭᱱᱟ, ᱥᱟᱵ ᱦᱩᱭᱱᱟ, ᱥᱟᱵ ᱠᱟᱛᱮ ᱵᱩᱡᱽ ᱮᱱᱟ ᱡᱮ ᱢᱟᱹᱱᱢᱤ ᱠᱟᱱᱟᱭ᱾ ᱤᱱᱟᱹ ᱛᱟᱭᱚᱢ ᱩᱱᱤ ᱥᱟᱶᱛᱮ ᱨᱚᱯᱚᱲ ᱠᱟᱛᱮ ᱞᱤᱧ ᱢᱮᱛᱟ ᱫᱮᱭᱟ, "ᱢᱟᱹᱭ, ᱧᱮᱞ ᱢᱮ, ᱱᱚᱣᱟ ᱫᱚ ᱟᱡᱟᱨ ᱠᱟᱱᱟ, ᱤᱧᱤᱧ ᱵᱮᱥ ᱫᱟᱲᱮᱭᱟᱢᱟ, ᱢᱮᱱᱠᱷᱟᱱ ᱟᱢ ᱟᱞᱚᱢ ᱴᱷᱟᱠᱤᱧᱟ᱾ ᱡᱩᱫᱤ ᱱᱚᱣᱟ ᱫᱷᱟᱣ ᱴᱷᱟᱠ ᱠᱤᱫᱤᱧᱟ ᱪᱮ, ᱵᱮᱥ ᱵᱮᱥ ᱛᱮ ᱡᱟᱦᱟᱸ ᱞᱮᱠᱟ ᱛᱮᱦᱮᱧ ᱨᱚᱯᱚᱲ ᱠᱟᱱᱟ ᱥᱮ, ᱚᱱᱠᱟ ᱫᱚ ᱵᱟᱹᱧ ᱨᱚᱯᱚᱲᱟ, ᱮᱱᱦᱤᱞᱳᱜ ᱫᱚᱞᱟᱝ ᱛᱚᱞ ᱢᱮᱭᱟ᱾ ᱛᱚᱞ ᱢᱮᱭᱟ᱾" ᱜᱚᱴᱟ ᱫᱤᱥᱚᱢ ᱞᱟᱝ ᱟᱹᱪᱩᱨ ᱢᱮᱭᱟ, ᱦᱳᱭ ᱥᱮ? ᱛᱚ ᱵᱚᱛᱚᱨ ᱦᱚᱪᱚ ᱠᱮᱫᱮᱭᱟ᱾ ᱤᱱᱟᱹ ᱛᱟᱭᱚᱢ ᱪᱤᱠᱟᱹᱭᱮᱱᱟ, ᱫᱚᱥᱟᱨ ᱦᱤᱞᱳᱜ ᱥᱟᱹᱨᱤ ᱥᱟᱹᱨᱤ ᱠᱟᱛᱷᱟᱭ ᱫᱚᱦᱚ ᱠᱮᱜᱼᱟ᱾ ᱤᱧ ᱦᱚᱸ ᱫᱚᱥᱟᱨ ᱦᱤᱞᱳᱜ ᱦᱮᱡ ᱠᱟᱛᱮ ᱥᱟᱭᱠᱳᱞᱚᱡᱤᱥᱴ ᱰᱟᱠᱛᱟᱨ ᱴᱷᱮᱱ ᱤᱧ ᱯᱷᱳᱱ ᱠᱮᱜᱼᱟ, ᱮᱯᱚᱭᱮᱱᱴᱢᱮᱱᱴ ᱤᱧ ᱦᱟᱛᱟᱣ ᱠᱮᱜᱼᱟ᱾ ᱟᱨ ᱩᱱᱤ ᱰᱟᱠᱛᱟᱨ ᱤᱧ ᱢᱮᱛᱟ ᱫᱮᱭᱟ ᱡᱮ ᱱᱚᱝᱠᱟᱱᱟᱜ ᱢᱤᱫᱴᱮᱱ ᱯᱮᱥᱮᱱᱴ ᱢᱮᱱᱟᱭ ᱠᱟᱫᱮᱭᱟ, ᱥᱟᱭᱠᱳᱞᱚᱡᱤ ᱯᱮᱥᱮᱱᱴ ᱢᱮᱱᱟᱭᱟ, ᱟᱢ ᱴᱷᱮᱱ ᱠᱟᱣᱩᱱᱥᱮᱞᱤᱝ ᱞᱟᱹᱜᱤᱫ ᱤᱧ ᱤᱫᱤᱭᱮ ᱠᱟᱱᱟ᱾ ᱟᱨ ᱩᱱᱤ ᱠᱟᱣᱩᱱᱥᱮᱞᱤᱝ ᱨᱮ ᱤᱫᱤ ᱠᱟᱛᱮ ᱤᱧ ᱠᱩᱠᱞᱤ ᱞᱮᱫᱮᱭᱟ ᱪᱮ, ᱦᱮᱸ, ᱡᱟᱦᱟᱸ ᱠᱚᱧ ᱠᱩᱠᱞᱤ ᱞᱮᱫᱮᱭᱟ, ᱢᱤᱱᱥ, ᱟᱢ ᱪᱮᱫ ᱞᱮᱠᱟᱢ ᱵᱩᱡᱷᱟᱹᱣ ᱜᱮᱭᱟ, ᱪᱮᱫ ᱠᱚᱢ ᱡᱚᱢ ᱜᱮᱭᱟ, ᱪᱮᱫ ᱠᱚᱢ ᱠᱩᱥᱤᱭᱟᱜ ᱜᱮᱭᱟ, ᱪᱮᱫ ᱠᱚᱢ ᱟᱹᱲᱤᱥᱟᱜ ᱜᱮᱭᱟ, ᱦᱮᱸ ᱥᱮ? ᱛᱤᱨᱮᱢ ᱡᱟᱹᱯᱤᱫ ᱜᱮᱭᱟ? ᱩᱱᱤ ᱞᱟᱹᱭᱟ, ᱵᱟᱝ, ᱡᱟᱹᱯᱤᱫ ᱜᱮ ᱵᱟᱹᱧ ᱡᱟᱹᱯᱤᱫᱟ᱾ ᱮᱱᱠᱷᱟᱱ ᱟᱨᱦᱚᱸ ᱵᱮᱠᱜᱨᱟᱣᱩᱱᱰ ᱨᱮ ᱡᱚᱠᱷᱚᱱ ᱠᱩᱠᱞᱤ ᱦᱩᱭᱱᱟ ᱡᱮ ᱟᱯᱮ ᱚᱲᱟᱜ ᱨᱮ ᱪᱮᱫ ᱡᱟᱦᱟᱱᱟᱜ ᱱᱚᱝᱠᱟᱱᱟᱜ ᱵᱚᱸᱜᱟ ᱵᱩᱨᱩ ᱛᱟᱦᱮᱸ ᱞᱮᱱᱟ? ᱢᱮᱱᱫᱟᱭ, ᱦᱮᱸ ᱫᱟᱫᱟ, ᱟᱞᱮ ᱴᱷᱮᱱ ᱢᱚᱱᱚᱥᱟ ᱵᱚᱸᱜᱟᱭ ᱛᱟᱦᱮᱸ ᱞᱮᱱᱟ᱾ ᱟᱨ ᱛᱟᱦᱚᱞᱮ ᱟᱢ ᱫᱚ ᱱᱚᱝᱠᱟ ᱪᱮᱫᱟᱜ ᱮᱢ ᱫᱟᱬᱟ ᱵᱟᱲᱟᱭ ᱠᱟᱱᱟ? ᱢᱮᱱᱫᱟᱭ, ᱱᱚᱣᱟ ᱫᱟᱬᱟ ᱨᱮ ᱫᱚᱢᱮ ᱥᱩᱠᱤᱧ ᱵᱩᱡᱷᱟᱹᱣᱟ, ᱦᱚᱲᱢᱚ ᱵᱮᱥ ᱛᱟᱦᱮᱱ ᱛᱤᱧᱟᱹ, ᱡᱩᱫᱤ ᱵᱟᱹᱧ ᱠᱟᱹᱢᱤᱭᱟ ᱛᱟᱦᱚᱞᱮ ᱫᱚ ᱨᱩᱣᱟᱹᱜ ᱟᱹᱧ᱾ ᱩᱱᱤ ᱢᱮᱛᱟᱫᱮ, ᱢᱟᱹᱭ, ᱱᱚᱣᱟ ᱫᱚ ᱟᱢᱟᱜ ᱟᱡᱟᱨ ᱠᱟᱱᱟ᱾ ᱟᱨ ᱵᱟᱢ ᱯᱟᱹᱛᱭᱟᱹᱜᱼᱟ ᱫᱮᱵᱟᱥᱤᱥ ᱵᱟᱹᱵᱩ, ᱩᱱᱤ ᱚᱸᱰᱮ ᱤᱫᱤ ᱠᱟᱛᱮ ᱠᱟᱣᱩᱱᱥᱮᱞᱤᱝ ᱠᱟᱛᱮ, ᱦᱮᱸ ᱥᱮ, ᱛᱮᱦᱮᱧ ᱤᱧ ᱟᱢ ᱞᱮᱠᱟ ᱮᱠᱵᱟᱨᱮ ᱨᱤᱭᱮᱞ, ᱢᱟᱱᱮ ᱱᱚᱨᱢᱟᱞ ᱞᱟᱭᱤᱯᱷ ᱨᱮ ᱢᱮᱱᱟᱭ ᱛᱟᱞᱟᱝᱟ᱾ ᱛᱚ ᱱᱚᱝᱠᱟᱱᱟᱜ 15 ᱜᱚᱴᱟᱝ ᱠᱟᱹᱢᱤ ᱞᱟᱝ ᱠᱟᱹᱢᱤ ᱟᱠᱟᱫ ᱫᱮᱵᱟᱥᱤᱥ ᱵᱟᱹᱵᱩ, ᱡᱳᱨ ᱛᱮᱧ ᱞᱟᱹᱭ ᱫᱟᱲᱮᱭᱟᱜᱼᱟ᱾ ᱟᱨ ᱩᱱᱠᱩ ᱦᱚᱸ ᱜᱚᱡ ᱫᱚ ᱡᱤᱣᱮᱫ ᱜᱮᱭᱟ ᱠᱚ᱾ ᱞᱟᱹᱭ ᱵᱮᱱ ᱛᱤᱥ ᱞᱟᱭᱤᱵᱷ ᱨᱮᱞᱤᱧ ᱟᱹᱜᱩ ᱠᱚᱣᱟ᱾ ᱚᱱᱟ ᱥᱟᱶᱛᱮ ᱟᱭᱢᱟ ᱥᱟᱨᱦᱟᱣ ᱡᱮ ᱱᱚᱝᱠᱟᱱᱟᱜ ᱵᱤᱱ ᱠᱟᱹᱢᱤ ᱠᱟᱫᱟ᱾ ᱚᱱᱟ ᱥᱟᱶᱛᱮ ᱱᱤᱛ ᱦᱚᱸ ᱱᱚᱝᱠᱟ ᱫᱚ ᱟᱸᱡᱚᱢ ᱟᱠᱟᱱᱟ ᱡᱮ ᱱᱚᱰᱮ ᱵᱷᱩᱛ ᱵᱚᱸᱜᱟ ᱢᱮᱱᱟᱜ ᱠᱚᱣᱟ ᱥᱮ ᱱᱚᱰᱮ ᱵᱚᱸᱜᱟ ᱢᱮᱱᱟᱜ ᱠᱚᱣᱟ᱾ ᱛᱚ, ᱦᱮᱸ, ᱦᱮᱸ᱾ ᱥᱤᱫᱷᱟᱹ ᱢᱟ ᱢᱤᱫᱴᱮᱡ ᱵᱷᱩᱛ ᱟᱹᱞᱤᱧᱮ ᱯᱷᱳᱱ ᱟᱹᱞᱤᱧ ᱠᱟᱱᱟ᱾ ᱦᱮᱸ᱾ ᱪᱚᱞᱚ᱾ ᱥᱤᱫᱷᱟᱹ ᱯᱷᱳᱱ ᱵᱷᱩᱛ᱾ ᱩᱱᱤᱭᱟᱜ ᱧᱩᱛᱩᱢ ᱦᱩᱭᱩᱜ ᱠᱟᱱᱟ, ᱧᱩᱛᱩᱢ ᱠᱷᱟᱹᱞᱤ ᱴᱷᱟᱶ ᱫᱚ ᱵᱟᱹᱞᱤᱧ ᱞᱟᱹᱭᱮᱫ ᱛᱟᱭᱟ, ᱦᱮᱸ ᱥᱮ? ᱠᱟᱠᱩ᱾ ᱪᱮᱫ ᱵᱤᱱ ᱢᱮᱱ ᱠᱮᱫᱟ? ᱵᱟᱝ ᱟᱸᱡᱚᱢ ᱞᱮᱱᱟ᱾ ᱢᱮᱱᱮᱫ ᱞᱤᱧ ᱢᱤᱫᱴᱮᱡ ᱵᱷᱩᱛ ᱟᱹᱞᱤᱧᱮ ᱯᱷᱳᱱ ᱟᱹᱞᱤᱧ ᱠᱟᱱᱟ, ᱧᱩᱛᱩᱢ ᱠᱟᱱ ᱛᱟᱭᱟ ᱠᱟᱠᱩᱞᱤ᱾ ᱟᱪᱪᱷᱟ, ᱟᱪᱪᱷᱟ᱾ ᱩᱱᱤ ᱦᱚᱸ ᱥᱮᱪᱮᱫ ᱵᱷᱩᱛ ᱠᱟᱱᱟᱭ᱾ ᱦᱮᱸ, ᱦᱮᱸ᱾ ᱰᱟᱭᱨᱮᱠᱴ ᱤᱧ ᱟᱡ ᱫᱤᱫᱤ ᱥᱟᱶᱛᱮ ᱡᱚᱠᱷᱚᱱ ᱨᱚᱯᱚᱲ ᱦᱩᱭᱱᱟ, ᱛᱚ ᱟᱡ ᱫᱤᱫᱤ ᱦᱚᱸ ᱱᱚᱣᱟ ᱥᱟᱭᱠᱳᱞᱚᱡᱤ ᱛᱟᱦᱮᱸ ᱞᱮᱱᱟ, ᱩᱱᱠᱩ ᱫᱚ ᱨᱟᱱ ᱵᱮᱥ ᱮᱱᱟ ᱠᱚ, ᱢᱮᱱᱠᱷᱟᱱ ᱱᱩᱭ ᱫᱚᱠᱚ ᱵᱷᱩᱛ ᱜᱮᱠᱚ ᱢᱮᱛᱟᱭ ᱠᱟᱱᱟ ᱡᱮ, "ᱵᱷᱩᱛ ᱠᱟᱠᱩᱞᱤ, ᱟᱢ ᱫᱚ ᱰᱟᱠᱛᱟᱨ ᱴᱷᱮᱱ ᱟᱞᱚᱢ ᱪᱟᱞᱟᱜᱼᱟ, ᱵᱟᱝᱠᱷᱟᱱ ᱞᱮ ᱡᱚᱢ ᱢᱮᱭᱟ ᱡᱤᱣᱮᱫ ᱛᱮ᱾" ᱟᱨ ᱩᱱᱤ ᱡᱚᱠᱷᱚᱱ ᱤᱧ ᱥᱟᱶ ᱨᱚᱯᱚᱲ ᱦᱩᱭᱱᱟ, ᱯᱷᱮᱥᱵᱩᱠ ᱨᱮᱞᱤᱧ ᱧᱟᱯᱟᱢ ᱞᱮᱱᱟ, ᱦᱮᱸ ᱥᱮ, ᱤᱧ ᱡᱚᱠᱷᱚᱱ ᱱᱚᱝᱠᱟᱱᱟᱜ ᱤᱧ ᱯᱳᱥᱴ ᱮᱫ, ᱩᱱᱤ ᱯᱷᱳᱱ ᱟᱹᱫᱤᱧ ᱛᱟᱦᱮᱱᱟ, ᱦᱳᱭ ᱥᱮ᱾ ᱟᱨ ᱚᱸᱰᱮᱧ ᱢᱮᱛᱟ ᱫᱮᱭᱟ, "ᱢᱟᱹᱭ, ᱛᱟᱦᱚᱞᱮ ᱪᱮᱫ ᱤᱧ ᱢᱮᱱᱟ, ᱤᱧᱤᱧ ᱪᱟᱞᱟᱜᱼᱟ?" ᱢᱮᱱᱫᱟᱭ, "ᱫᱟᱫᱟ, ᱟᱞᱚᱢ ᱦᱤᱡᱩᱜᱼᱟ, ᱧᱤᱫᱟᱹᱜᱼᱟ ᱥᱮ, ᱩᱱᱨᱮ ᱰᱟᱹᱱ ᱟᱞᱮ ᱵᱟᱲᱜᱮ ᱵᱟᱲᱜᱮ ᱛᱮ ᱨᱟᱪᱟ ᱨᱟᱪᱟ ᱛᱮᱠᱚ ᱫᱟᱬᱟ ᱵᱟᱲᱟᱭᱟ, ᱦᱮᱡ ᱞᱮᱱᱠᱷᱟᱱ ᱠᱚ ᱡᱚᱢ ᱢᱮᱭᱟ ᱨᱚᱵᱤᱱᱫᱟ, ᱟᱢ ᱟᱞᱚᱢ ᱦᱤᱡᱩᱜᱼᱟ᱾" ᱟᱹᱰᱤ ᱵᱮᱥ ᱥᱟᱹᱜᱟᱹᱭ ᱩᱱᱤ ᱥᱟᱶᱛᱮ᱾ ᱤᱱᱟᱹ ᱛᱟᱭᱚᱢ ᱛᱮ ᱫᱟᱲᱮ ᱟᱠᱟᱫ᱾ ᱜᱚᱝᱠᱮ, ᱱᱚᱰᱮ ᱠᱚᱢᱮᱱᱴ ᱦᱤᱡᱩᱜ ᱠᱟᱱᱟ ᱢᱤᱫᱴᱟᱝ, ᱡᱟᱦᱟᱸ ᱫᱚᱠᱚ ᱢᱮᱱ ᱮᱫᱟ ᱠᱚ ᱡᱮ ᱩᱱᱠᱩ ᱦᱚᱸ ᱞᱟᱭᱤᱵᱷ ᱨᱮ ᱟᱹᱜᱩ ᱨᱮᱱᱟᱜ ᱞᱟᱹᱠᱛᱤ ᱠᱟᱱᱟ᱾ ᱡᱟᱹᱨᱩᱲ, ᱡᱟᱦᱟᱸᱭ ᱠᱚ ᱵᱮᱥ ᱟᱠᱟᱱᱟ ᱠᱚ, ᱚᱱᱟ ᱰᱟᱦᱟᱨ ᱨᱮ ᱢᱮᱱᱟᱜ ᱠᱚᱣᱟ, ᱡᱟᱹᱨᱩᱲ ᱟᱹᱜᱩᱭ ᱦᱩᱭᱩᱜᱼᱟ᱾ ᱟᱫᱚ ᱚᱱᱟ ᱫᱚ ᱵᱮᱥ ᱯᱩᱨᱟᱹ ᱞᱟᱭᱤᱴ ᱢᱟᱭᱤᱴ ᱛᱟᱦᱮᱱ ᱛᱟᱵᱚᱱᱟ, ᱠᱮᱢᱮᱨᱟ ᱛᱟᱦᱮᱱ ᱛᱟᱵᱚᱱᱟ, ᱥᱴᱮᱡᱽ ᱠᱚ ᱛᱟᱦᱮᱱ ᱛᱟᱵᱚᱱᱟ, ᱦᱳᱭ ᱥᱮ, ᱚᱱᱠᱟᱱ ᱦᱚᱲ ᱥᱚᱫᱚᱨ ᱠᱚᱣᱟ ᱵᱚ ᱡᱮ ᱚᱱᱟ ᱞᱟᱭᱤᱯᱷ ᱠᱷᱚᱱ ᱪᱮᱫ ᱞᱮᱠᱟ ᱠᱟᱛᱮ ᱠᱚ ᱦᱮᱡ ᱠᱟᱱᱟ, ᱩᱱᱠᱩᱣᱟᱜ ᱮᱠᱥᱯᱤᱨᱤᱭᱮᱱᱥ ᱵᱚ ᱟᱸᱡᱚᱢᱟ ᱟᱵᱚ, ᱡᱮ ᱢᱟᱲᱟᱝ ᱩᱱᱠᱩ ᱪᱮᱫ ᱞᱮᱠᱟ ᱠᱚ ᱛᱟᱦᱮᱸ ᱞᱮᱱᱟ, ᱪᱮᱫ ᱞᱮᱠᱟ ᱞᱟᱭᱤᱯᱷ ᱨᱮ ᱦᱮᱡ ᱮᱱᱟ᱾ ᱤᱧ ᱱᱤᱛᱚᱜ ᱤᱧ ᱞᱟᱹᱭᱟ, ᱟᱯᱮ ᱚᱱᱛᱮ ᱨᱮᱦᱚᱸ ᱯᱮ ᱠᱚᱨᱟᱣ ᱫᱟᱲᱮᱭᱟᱜᱼᱟ᱾ ᱠᱟᱛᱷᱟ ᱠᱟᱱᱟ, ᱧᱮᱞ ᱟᱵᱚ, ᱱᱚᱣᱟ ᱟᱡᱟᱨ ᱫᱚ ᱥᱮ ᱡᱚᱛᱚ ᱩᱢᱮᱨ ᱨᱮᱜᱮ ᱦᱩᱭ ᱫᱟᱲᱮᱭᱟᱜᱼᱟ᱾ ᱢᱚᱸᱡᱽ ᱛᱮ ᱟᱸᱡᱚᱢ ᱛᱟᱵᱚᱱ ᱯᱮ᱾ ᱱᱚᱣᱟ ᱟᱡᱟᱨ ᱡᱚᱛᱚ ᱩᱢᱮᱨ ᱨᱮᱜᱮ ᱦᱩᱭ ᱫᱟᱲᱮᱭᱟᱜᱼᱟ᱾ ᱵᱩᱡᱽ ᱟᱯᱮ ᱛᱤᱱ ᱨᱮ? ᱵᱩᱡᱽ ᱟᱯᱮ ᱩᱱ ᱨᱮ, ᱛᱤᱱ ᱨᱮᱜᱮ ᱚᱥᱟᱵᱷᱟᱵᱤᱠ ᱠᱚ ᱟᱪᱚᱨᱚᱱᱟ, ᱚᱥᱟᱵᱷᱟᱵᱤᱠ ᱨᱚᱲ ᱠᱚ ᱟᱸᱡᱚᱢᱟ, ᱚᱥᱟᱵᱷᱟᱵᱤᱠ ᱥᱚᱸ ᱠᱚ ᱵᱩᱡᱷᱟᱹᱣᱟ, ᱛᱚ ᱵᱩᱡᱽ ᱢᱮ ᱱᱩᱭ ᱫᱚ ᱥᱟᱭᱠᱳᱞᱚᱡᱤ ᱯᱨᱚᱵᱞᱮᱢ ᱢᱮᱱᱟᱜ ᱛᱟᱭᱟ᱾ ᱱᱩᱠᱩ ᱦᱚᱲ ᱪᱮᱫ ᱞᱮᱠᱟ? ᱱᱩᱠᱩ ᱦᱚᱲ ᱫᱚ ᱮᱠᱞᱟ ᱛᱟᱦᱮᱸ ᱥᱟᱱᱟ ᱠᱚᱣᱟ, ᱮᱠᱞᱟ ᱨᱚᱯᱚᱲ ᱥᱟᱱᱟ ᱠᱚᱣᱟ, ᱦᱳᱭ ᱥᱮ? ᱦᱮᱸ, ᱦᱮᱸ᱾ ᱟᱡ ᱵᱟᱭ ᱵᱟᱲᱟᱭᱟ ᱪᱮᱫ ᱤᱧ ᱪᱤᱠᱟᱹ ᱠᱟᱱᱟ᱾ ᱛᱚ ᱡᱚᱠᱷᱚᱱ ᱨᱮᱜᱮ ᱱᱚᱝᱠᱟᱱ ᱚᱥᱟᱵᱷᱟᱵᱤᱠ ᱟᱪᱚᱨᱚᱱ ᱦᱚᱲ ᱵᱚᱱ ᱧᱮᱞ ᱠᱚᱣᱟ ᱵᱟᱝ, ᱟᱫᱚ ᱵᱟᱵᱚ ᱵᱤᱞᱚᱢᱟ᱾ ᱪᱮᱫᱟᱜ ᱥᱮ ᱱᱚᱣᱟ ᱫᱚ ᱛᱷᱟᱨᱰ ᱥᱴᱮᱡᱽ ᱨᱮ ᱯᱳᱸᱣᱪᱷᱟᱣ ᱞᱮᱱᱠᱷᱟᱱ ᱵᱟᱝ, ᱩᱱᱤ ᱦᱚᱲᱮ ᱡᱟᱦᱟᱸ ᱞᱮᱠᱟᱭ ᱵᱟᱹᱲᱤᱡᱮᱭᱟ, ᱢᱟᱱᱮ ᱵᱟᱡᱟᱣᱮᱭᱟᱭ, ᱟᱨ ᱵᱟᱝᱠᱷᱟᱱ ᱟᱡ ᱮ ᱜᱚᱡᱚᱜᱼᱟ᱾ ᱡᱟᱦᱟᱸ ᱛᱤᱱᱟᱹᱜ ᱥᱩᱥᱟᱭᱤᱰ ᱠᱮᱥ ᱥᱮ, ᱱᱚᱣᱟ ᱫᱚ 90% ᱥᱟᱭᱠᱳᱞᱚᱡᱤᱥᱴ ᱰᱟᱠᱛᱚᱨ ᱠᱚ ᱞᱟᱹᱭᱮᱫᱼᱟ ᱠᱚ ᱡᱮ ᱱᱚᱣᱟ ᱫᱚ ᱥᱟᱭᱠᱳᱞᱚᱡᱤ ᱯᱨᱚᱵᱞᱮᱢ ᱠᱷᱟᱹᱛᱤᱨ ᱛᱮᱠᱚ ᱥᱩᱥᱟᱭᱤᱰ ᱟᱠᱚ᱾ ᱯᱮᱱᱤᱠ ᱮᱴᱮᱠ ᱵᱟᱝᱠᱷᱟᱱ ᱰᱤᱥᱚᱨᱰᱟᱨ, ᱱᱤᱭᱟᱹ ᱵᱟᱨᱭᱟ ᱡᱤᱱᱤᱥ ᱢᱮᱱᱟᱜᱼᱟ, ᱟᱹᱰᱤ ᱠᱷᱟᱛᱟᱨᱱᱟᱠ ᱡᱤᱱᱤᱥ᱾ ᱩᱱᱠᱩ ᱫᱚ ᱰᱟᱹᱱ ᱫᱚ ᱵᱟᱝ ᱠᱟᱱᱟ ᱠᱚ, ᱩᱱᱠᱩ ᱫᱚ ᱟᱡᱟᱨ ᱠᱟᱱᱟ ᱠᱚ, ᱟᱡᱟᱨ ᱢᱮᱱᱟᱜ ᱛᱟᱠᱚᱣᱟ᱾ ᱢᱚᱱᱳᱨᱳᱜᱽ ᱠᱚ ᱢᱮᱱᱟ, ᱦᱟᱛᱟᱝ ᱨᱮᱱᱟᱜ ᱟᱡᱟᱨ ᱠᱟᱱᱟ᱾ ᱛᱤᱱᱟᱹᱜ ᱞᱚᱜᱚᱱ ᱦᱩᱭ ᱫᱟᱲᱮᱭᱟᱜᱼᱟ, ᱰᱟᱠᱛᱟᱨ ᱴᱷᱮᱱ ᱤᱫᱤ ᱠᱟᱛᱮ ᱠᱟᱣᱩᱱᱥᱤᱞᱤᱝ ᱠᱟᱛᱮ ᱨᱟᱱ ᱡᱚᱢ ᱠᱟᱛᱮ ᱵᱮᱥᱚᱜ ᱟᱠᱚ᱾ ᱵᱟᱵᱚ ᱵᱤᱞᱚᱢ᱾ ᱱᱚᱰᱮ ᱟᱹᱜᱩ ᱨᱮᱱᱟᱜ ᱞᱟᱹᱠᱛᱤ ᱵᱟᱹᱱᱩᱜᱼᱟ᱾ ᱚᱱᱟ ᱥᱟᱶᱛᱮ ᱦᱟᱸᱜ ᱞᱚᱜᱚᱱ ᱜᱮ ᱦᱟᱸᱜ ᱢᱤᱫᱴᱟᱝ ᱜᱚᱝᱠᱮ ᱛᱟᱹᱠᱤᱱ ᱱᱚᱣᱟ ᱠᱤᱱ ᱢᱮᱱ ᱮᱫᱟ ᱡᱮ ᱱᱚᱣᱟ ᱠᱚ ᱤᱫᱤ ᱠᱟᱛᱮ ᱰᱤᱵᱮᱴ ᱨᱮᱠᱤᱱ ᱦᱤᱡᱩᱜᱼᱟ ᱟᱹᱵᱤᱱ ᱥᱟᱶᱛᱮ᱾ ᱩᱱᱠᱤᱱ ᱠᱤᱱ ᱱᱚᱣᱟ ᱠᱤᱱ ᱢᱮᱱ ᱮᱫᱟ ᱡᱮ ᱰᱟᱹᱱ ᱢᱮᱱᱟᱜ ᱠᱚᱣᱟ ᱥᱮ ᱵᱟᱹᱲᱤᱡ ᱵᱚᱸᱜᱟ ᱢᱮᱱᱟᱜ ᱠᱚᱣᱟ ᱢᱮᱱᱛᱮ, ᱟᱨ ᱱᱚᱣᱟ ᱤᱫᱤ ᱠᱟᱛᱮ ᱟᱹᱵᱤᱱ ᱥᱟᱶ ᱯᱟᱨᱥᱚᱱᱟᱞᱤ ᱟᱹᱵᱤᱱ ᱥᱟᱶ ᱠᱤᱱ ᱰᱤᱵᱮᱴ ᱞᱟᱹᱜᱤᱫ ᱠᱤᱱ᱾ ᱡᱟᱹᱨᱩᱲ, ᱡᱟᱦᱟᱸ ᱛᱤᱱ ᱨᱮᱜᱮ᱾ ᱡᱚᱦᱟᱨ ᱜᱮ᱾ ᱫᱟᱨᱟᱢ᱾ ᱦᱮᱸ, ᱦᱮᱸ, ᱦᱮᱸ᱾ ᱚᱱᱟ ᱥᱟᱶᱛᱮ ᱡᱟᱦᱟᱸ ᱛᱤᱱᱟᱹᱜ ᱦᱚᱲ ᱜᱮᱵᱚᱱ ᱧᱮᱞ ᱮᱫᱟ, ᱱᱚᱣᱟ ᱵᱟᱝᱵᱚᱱ ᱵᱟᱲᱟᱭᱟ ᱡᱮ ᱞᱤᱝᱠ ᱰᱤᱥᱠᱨᱤᱯᱥᱚᱱ ᱨᱮ ᱢᱮᱱᱟᱜᱼᱟ᱾ ᱦᱳᱭ, ᱦᱳᱭ᱾ ᱦᱮᱸ ᱜᱚᱝᱠᱮ, ᱢᱮᱱ ᱞᱮᱵᱤᱱ᱾ ᱦᱮᱸ, ᱩᱱᱠᱤᱱ ᱜᱚᱝᱠᱮ ᱦᱚᱸ ᱞᱟᱦᱟ ᱨᱮᱜᱮ ᱞᱟᱹᱭ ᱥᱚᱫᱚᱨ ᱟᱵᱤᱱ ᱠᱟᱱᱟᱞᱤᱧ, ᱟᱵᱮᱱ ᱞᱟᱹᱜᱤᱫ ᱟᱹᱰᱤ ᱵᱮᱥ ᱥᱤᱨᱯᱟᱹ ᱢᱮᱱᱟᱜᱼᱟ᱾ ᱥᱟᱹᱜᱩᱱ ᱫᱟᱨᱟᱢ, ᱦᱤᱡᱩᱜ ᱵᱤᱱ᱾ ᱡᱩᱫᱤ ᱱᱚᱣᱟ ᱵᱤᱱ ᱯᱨᱩᱵᱷ ᱫᱟᱲᱮᱭᱟᱜᱼᱟ ᱡᱮ ᱵᱟᱹᱲᱤᱡ ᱵᱚᱸᱜᱟ ᱢᱮᱱᱟᱜ ᱠᱚᱣᱟ, ᱮᱱᱠᱷᱟᱱ ᱟᱹᱵᱤᱱ ᱞᱟᱹᱜᱤᱫ 25 ᱞᱟᱠᱷ ᱴᱟᱠᱟ ᱥᱤᱨᱯᱟᱹ ᱞᱮᱠᱟᱛᱮ ᱢᱮᱱᱟᱜᱼᱟ᱾ ᱚᱱᱟ ᱥᱟᱶᱛᱮ ᱡᱟᱦᱟᱸᱭ ᱜᱚᱝᱠᱮ ᱠᱚ ᱦᱟᱸᱜ ᱵᱟᱝᱵᱚᱱ ᱵᱟᱲᱟᱭᱟ ᱡᱮ ᱱᱚᱣᱟ ᱞᱟᱭᱤᱵᱷ ᱥᱮᱥᱚᱱ ᱡᱟᱦᱟᱸ ᱪᱟᱞᱟᱜ ᱠᱟᱱᱟ, ᱚᱱᱟ ᱨᱮᱱᱟᱜ ᱰᱤᱥᱠᱨᱤᱯᱥᱚᱱ ᱨᱮ ᱞᱤᱝᱠ ᱢᱮᱱᱟᱜᱼᱟ᱾ ᱪᱮᱫᱟᱜ ᱥᱮ ᱟᱹᱰᱤ ᱞᱮᱴ ᱛᱮ ᱞᱟᱭᱤᱵᱷ ᱥᱮᱥᱚᱱ ᱨᱮᱵᱚᱱ ᱡᱚᱭᱮᱱ ᱮᱫᱟ, ᱛᱚ ᱚᱱᱟ ᱞᱤᱝᱠ ᱛᱷᱨᱩ ᱛᱮ ᱟᱵᱚ ᱵᱚᱱ ᱡᱚᱭᱮᱱ ᱫᱟᱲᱮᱭᱟᱜᱼᱟ ᱵᱚᱱ ᱟᱨ ᱦᱮᱡ ᱫᱟᱲᱮᱭᱟᱜᱼᱟ ᱵᱚᱱ, ᱦᱮᱸ ᱥᱮ᱾ ᱚᱱᱟ ᱥᱟᱶᱛᱮ ᱜᱚᱝᱠᱮ, ᱱᱤᱛ ᱡᱟᱦᱟᱸ ᱠᱚ ᱢᱟᱱᱮ ᱨᱩᱢᱩᱜ ᱠᱟᱱᱟ ᱠᱚ, ᱨᱩᱢ ᱠᱟᱛᱮ ᱠᱚ ᱯᱟᱜᱽᱞᱟᱜ ᱠᱟᱱᱟ ᱠᱚ, ᱩᱱᱠᱩ ᱠᱚ ᱞᱟᱹᱭᱫᱟ ᱵᱚᱸᱜᱟ ᱢᱮᱱᱟᱜ ᱠᱚᱣᱟ, ᱚᱱᱟ ᱛᱟᱭᱚᱢ ᱚᱡᱷᱟ ᱴᱷᱮᱱ ᱠᱚ ᱥᱮᱱᱚᱜ ᱠᱟᱱᱟ, ᱩᱱᱠᱩ ᱵᱚᱸᱜᱟ ᱠᱚ ᱪᱷᱟᱲᱟᱭᱮᱫ ᱠᱚᱣᱟ, ᱚᱱᱟ ᱛᱟᱭᱚᱢ ᱠᱚ ᱵᱮᱥᱚᱜ ᱠᱟᱱᱟ᱾ ᱛᱚ ᱱᱚᱣᱟ ᱤᱫᱤ ᱠᱟᱛᱮ ᱪᱮᱫ ᱵᱤᱱ ᱢᱮᱱᱟ? ᱛᱟᱨ ᱢᱟᱱᱮ ᱩᱱᱤ ᱵᱷᱩᱛᱮ ᱛᱟᱦᱮᱸ ᱠᱟᱱᱟ, ᱩᱱᱤ ᱵᱷᱩᱛ, ᱢᱤᱫ ᱜᱷᱟᱹᱲᱤᱡ, ᱢᱤᱫ ᱴᱩᱲᱟᱹᱝ, ᱩᱱᱤ ᱵᱷᱩᱛ ᱵᱚᱸᱜᱟᱭ ᱛᱟᱦᱮᱸ ᱠᱟᱱᱟ, ᱩᱱᱤ ᱚᱡᱷᱟ ᱴᱷᱮᱱᱮ ᱪᱟᱞᱟᱣᱮᱱᱟᱭ, ᱩᱱᱤ ᱚᱡᱷᱟᱭ ᱩᱰᱩᱝ ᱠᱮᱫᱮᱭᱟᱭ, ᱥᱮ ᱱᱚᱣᱟ ᱤᱫᱤ ᱠᱟᱛᱮ ᱪᱮᱫ ᱵᱤᱱ ᱢᱮᱱᱟ? ᱚᱱᱠᱟᱱ ᱚᱡᱷᱟ ᱫᱚ ᱟᱹᱰᱤ ᱞᱚᱜᱚᱱ ᱟᱵᱚ ᱵᱷᱟᱨᱚᱛ ᱥᱚᱨᱠᱟᱨ ᱥᱮ ᱯᱚᱱᱚᱛ ᱥᱚᱨᱠᱟᱨ ᱴᱷᱮᱱ ᱟᱨᱫᱟᱥ ᱤᱧ ᱱᱮᱦᱚᱨᱚᱜᱼᱟ ᱡᱮ ᱱᱩᱠᱩ ᱫᱚ ᱨᱤᱠᱨᱩᱴᱢᱮᱱᱴ ᱠᱚᱯᱮ ᱦᱚᱥᱯᱤᱴᱟᱞ ᱨᱮ᱾ ᱦᱚᱥᱯᱤᱴᱟᱞ ᱨᱤᱠᱨᱩᱴ ᱢᱮᱱᱠᱷᱟᱱ ᱠᱚᱯᱮ᱾ ᱢᱮᱱᱠᱷᱟᱱ ᱦᱮᱸ, ᱠᱟᱛᱷᱟ ᱡᱟᱦᱟᱸᱢ ᱞᱟᱹᱭ ᱠᱮᱫ ᱛᱟᱞᱟᱝᱟ, ᱚᱱᱟ ᱫᱚ ᱤᱧ ᱫᱚ ᱞᱟᱸᱫᱟ ᱛᱮᱜᱤᱧ ᱞᱟᱹᱭ ᱠᱮᱫᱼᱟ, ᱞᱟᱸᱫᱟ ᱠᱟᱛᱷᱟ ᱛᱮᱜᱤᱧ ᱞᱟᱹᱭ ᱠᱮᱫᱼᱟ᱾ ᱡᱩᱫᱤ ᱚᱱᱠᱟ ᱚᱡᱷᱟ ᱠᱚᱠᱚ ᱵᱟᱲᱟᱭ ᱠᱟᱱ ᱛᱟᱵᱚᱱᱟ, ᱛᱟᱦᱚᱞᱮ ᱦᱚᱥᱯᱤᱴᱟᱞ ᱨᱮ ᱨᱤᱠᱨᱩᱴᱢᱮᱱᱴ ᱞᱟᱹᱠᱛᱤ ᱠᱟᱱᱟ ᱰᱚᱠᱴᱚᱨ ᱞᱮᱠᱟ, ᱦᱮᱸ ᱥᱮ? ᱟᱨ ᱫᱚᱥᱟᱨ ᱠᱟᱛᱷᱟ, ᱡᱩᱫᱤ ᱩᱱᱠᱩ ᱰᱟᱹᱱ ᱠᱚ ᱡᱟᱯᱟᱲ ᱠᱚ ᱠᱟᱱᱟ, ᱵᱚᱸᱜᱟ ᱠᱚ ᱡᱟᱯᱟᱲ ᱠᱚ ᱠᱟᱱᱟ ᱟᱨ ᱩᱱᱠᱩ ᱠᱚ ᱵᱮᱥᱮᱫ ᱠᱚᱣᱟ, ᱦᱳᱭ ᱥᱮ? ᱛᱟᱦᱚᱞᱮ ᱢᱟ ᱵᱟᱲᱟᱭ ᱜᱮᱭᱟ ᱠᱚ, ᱯᱨᱩᱯᱷ ᱢᱟ ᱛᱟᱦᱮᱱ ᱜᱮᱭᱟ᱾ ᱟᱹᱰᱤ ᱱᱟᱯᱟᱭ ᱠᱟᱛᱷᱟ᱾ ᱮᱱᱠᱷᱟᱱ ᱟᱹᱞᱤᱧᱟᱜ ᱠᱩᱨᱩᱢᱩᱴᱩ᱾ ᱡᱟᱠ, ᱠᱩᱨᱩᱢᱩᱴᱩ ᱠᱚᱦᱚᱸ ᱟᱹᱰᱤ ᱟᱹᱰᱤ ᱥᱟᱨᱦᱟᱣ, ᱥᱟᱹᱜᱩᱱ ᱫᱟᱨᱟᱢ ᱩᱱᱠᱩ ᱞᱟᱹᱜᱤᱫ ᱦᱚᱸ ᱛᱟᱦᱮᱱ ᱠᱟᱱᱟ᱾ ᱦᱮᱸ, ᱦᱮᱸ, ᱦᱮᱸ᱾ ᱟᱪᱪᱷᱟ, ᱫᱮᱵᱟᱥᱤᱥ ᱵᱟᱹᱵᱩ, ᱛᱮᱦᱮᱧ ᱡᱩᱫᱤ ᱱᱤᱱᱟᱹᱜ ᱫᱟᱣ ᱮᱢ ᱠᱟᱛᱮ ᱨᱮᱦᱚᱸ ᱛᱮᱦᱮᱧ ᱡᱩᱫᱤ ᱵᱟᱵᱚ ᱡᱚᱯᱲᱟᱜ ᱠᱟᱱᱟ, ᱛᱟᱦᱚᱞᱮ ᱪᱮᱫ ᱵᱤᱱ ᱵᱷᱟᱹᱵᱤᱫᱟ? ᱚᱱᱟ ᱛᱟᱭᱚᱢ ᱱᱚᱣᱟ ᱞᱟᱭᱤᱵᱷ ᱥᱮᱥᱚᱱ ᱱᱚᱰᱮ ᱜᱮ ᱢᱩᱪᱟᱹᱫᱚᱜ᱾ ᱚᱱᱟ ᱥᱟᱶᱛᱮ ᱡᱟᱦᱟᱸᱭ ᱯᱟᱨᱥᱚᱱᱟᱞᱤ ᱡᱩᱫᱤ ᱰᱤᱵᱮᱴ ᱥᱟᱱᱟ ᱠᱚᱣᱟ, ᱮᱱᱠᱷᱟᱱ ᱠᱚ ᱠᱚᱱᱴᱮᱠᱴ ᱫᱟᱲᱮᱭᱟᱜᱼᱟ ᱠᱚ᱾ ᱟᱨ ᱚᱵᱚᱥᱥᱳᱭ ᱚᱱᱟ ᱤᱫᱤ ᱠᱟᱛᱮᱫ ᱵᱚᱱ ᱜᱟᱞᱚᱪ ᱟᱵᱚᱱ᱾ ᱟᱨ ᱡᱟᱦᱟᱱᱟᱜ ᱠᱚ ᱠᱚᱥᱪᱮᱱ ᱛᱟᱦᱮᱸ ᱠᱟᱱᱟ᱾ ᱟᱨ ᱢᱤᱫᱴᱮᱡ ᱡᱟᱦᱟᱱᱟᱜ ᱞᱟᱹᱞᱟᱹᱭ ᱥᱟᱱᱟ ᱠᱟᱱᱟ, ᱦᱮᱸᱥᱮ? ᱧᱮᱞ ᱵᱚᱱ, ᱱᱚᱣᱟ ᱫᱚ ᱛᱮᱦᱮᱧ ᱱᱤᱱᱟᱹᱜ ᱥᱮᱨᱢᱟ ᱦᱩᱭᱱᱟ ᱟᱨ ᱛᱮᱦᱮᱧ ᱱᱚᱣᱟ ᱫᱷᱟᱹᱨᱛᱤ, ᱱᱚᱣᱟ ᱥᱟᱶᱛᱟ, ᱦᱮᱸᱥᱮ, ᱦᱩᱨ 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 ᱮᱠᱵᱟᱨᱮ ᱞᱟᱦᱟ ᱥᱮᱫ ᱪᱟᱞᱟᱜ ᱠᱟᱱᱟ, ᱦᱮᱸᱥᱮ? ᱛᱮᱦᱮᱧ ᱦᱚᱸ ᱡᱩᱫᱤ ᱱᱚᱝᱠᱟ ᱟᱵᱚ ᱟᱸᱫᱷᱟ ᱯᱟᱹᱛᱭᱟᱹᱣ ᱨᱮᱜᱮ ᱵᱚ ᱛᱟᱦᱮᱱᱟ, ᱮᱱᱠᱷᱟᱱ ᱪᱤᱠᱟᱹ ᱞᱮᱠᱟ ᱨᱮ ᱜᱟᱱᱚᱜᱼᱟ? ᱪᱮᱫᱟᱜ ᱥᱮ ᱟᱵᱚ ᱫᱚ ᱟᱵᱚᱣᱟᱜ ᱦᱟᱛᱟᱝᱟᱜ ᱠᱟᱹᱢᱤ ᱠᱟᱱ ᱜᱮᱭᱟ ᱵᱮᱥᱟᱜ ᱩᱭᱦᱟᱹᱨ, ᱞᱟᱦᱟ ᱥᱮᱫ ᱩᱭᱦᱟᱹᱨ, ᱛᱟᱭᱚᱢ ᱥᱮᱫ ᱫᱚ, ᱛᱟᱭᱚᱢ ᱥᱮᱫ ᱚᱨᱚᱜ ᱨᱮᱱᱟᱜ᱾ ᱟᱨ ᱟᱵᱚ ᱛᱮᱦᱮᱧ ᱯᱟᱹᱴᱷᱩᱣᱟᱹ ᱡᱩᱣᱟᱹᱱ ᱠᱚ ᱥᱟᱶᱛᱮ, ᱦᱮᱸ ᱥᱮ, ᱟᱨᱦᱚᱸ ᱡᱚᱠᱷᱚᱱ ᱡᱟᱦᱟᱸ ᱛᱤᱱᱟᱹᱜ ᱥᱮᱪᱮᱫ ᱦᱚᱲ ᱠᱚ ᱢᱮᱱᱟᱜ ᱵᱚᱱᱟ, ᱟᱹᱰᱤ ᱢᱟᱨᱟᱝ ᱢᱟᱨᱟᱝ ᱰᱤᱜᱽᱨᱤ ᱟᱱ ᱦᱚᱲ ᱠᱚ ᱢᱮᱱᱟᱜ ᱵᱚᱱᱟ, ᱦᱮᱸ ᱥᱮ᱾ ᱛᱚ ᱤᱧᱟᱹᱜ ᱞᱟᱹᱭ ᱫᱚ ᱱᱚᱣᱟ ᱠᱟᱱᱟ, ᱟᱯᱮ ᱴᱷᱮᱱ ᱡᱚᱛᱚ ᱴᱷᱮᱱ ᱟᱨᱫᱟᱥ, ᱱᱚᱣᱟ ᱡᱟᱦᱟᱸ ᱢᱮᱱᱟᱜ ᱠᱷᱟᱱ ᱯᱨᱩᱯᱷ ᱢᱟᱵᱚᱱ, ᱵᱚᱸᱜᱟ ᱫᱟᱲᱮ ᱯᱨᱩᱯᱷ ᱢᱟᱵᱚᱱ, ᱚᱡᱷᱟ ᱴᱷᱮᱱ ᱦᱚᱸ ᱡᱩᱫᱤ ᱥᱟᱹᱨᱤ ᱥᱟᱹᱨᱤ ᱱᱚᱝᱠᱟᱱᱟᱜ ᱫᱟᱲᱮ ᱢᱮᱱᱟᱜᱼᱟ, ᱯᱨᱩᱯᱷ ᱢᱟᱵᱚᱱ, ᱟᱨ ᱵᱟᱝᱠᱷᱟᱱ ᱫᱟᱭᱟ ᱠᱟᱛᱮ ᱞᱟᱹᱭᱚᱜ ᱛᱟᱵᱚᱱ ᱯᱮ ᱡᱮ ᱱᱚᱣᱟ ᱨᱮᱫᱚ ᱮᱸᱰᱟᱜ ᱠᱟᱛᱮ ᱟᱞᱚ ᱯᱮ ᱛᱟᱦᱮᱱ ᱛᱟᱵᱚᱱᱟ᱾ ᱟᱯᱮ ᱞᱟᱹᱭᱚᱜ ᱯᱮ ᱡᱮ ᱱᱚᱣᱟ ᱨᱮᱫᱚ ᱪᱮᱫ ᱦᱚᱸ ᱚᱱᱠᱟᱱᱟᱜ ᱵᱟᱹᱱᱩᱜ ᱟᱱᱟᱝ᱾ ᱞᱟᱹᱭᱚᱜ ᱛᱟᱵᱚᱱ ᱯᱮ ᱡᱮ ᱱᱚᱣᱟ ᱫᱚ ᱟᱞᱮᱭᱟᱜ ᱵᱤᱡᱽᱱᱮᱥ ᱠᱟᱱᱟ᱾ ᱞᱟᱹᱭᱚᱜ ᱛᱟᱵᱚᱱ ᱯᱮ ᱱᱚᱣᱟ ᱫᱚ ᱴᱷᱟᱠ ᱠᱟᱛᱷᱟ ᱠᱟᱱᱟ᱾ ᱞᱟᱹᱭᱚᱜ ᱯᱮ, ᱫᱟᱭᱟ ᱠᱟᱛᱮ ᱞᱟᱹᱭᱚᱜ ᱯᱮ᱾ ᱦᱚᱲ ᱮᱸᱰᱟᱜ ᱠᱟᱛᱮ ᱵᱟᱵᱚ ᱫᱚᱦᱚ ᱠᱚᱣᱟ᱾ ᱮᱸᱰᱟᱜ ᱟᱹᱰᱤ ᱢᱟᱨᱟᱝ ᱠᱟᱛᱷᱟ ᱠᱟᱱᱟ, ᱟᱹᱰᱤ ᱵᱟᱹᱲᱤᱡ ᱠᱟᱛᱷᱟ ᱠᱟᱱᱟ᱾ ᱦᱳᱭ ᱥᱮ? ᱢᱤᱫᱴᱮᱱ ᱜᱤᱫᱽᱨᱟᱹᱣᱟᱜ ᱦᱟᱛᱟᱝ ᱵᱟᱝ ᱚᱸᱰᱮ ᱜᱮ ᱵᱨᱮᱠ ᱫᱟᱲᱮᱭᱟᱜᱼᱟ᱾ ᱵᱟᱝ, ᱚᱱᱠᱟ ᱫᱚ ᱟᱞᱚᱯᱮ ᱠᱟᱹᱢᱤᱭᱟ᱾ ᱟᱸᱫᱷᱟ ᱯᱟᱹᱛᱭᱟᱹᱣ ᱡᱷᱟᱹᱞᱤ ᱨᱮᱫᱚ ᱟᱞᱚᱯᱮ ᱡᱷᱟᱹᱞᱤ ᱠᱚᱣᱟ᱾ ᱟᱨ ᱢᱤᱫ ᱵᱟᱨ ᱤᱭᱩᱴᱩᱵᱟᱨ ᱥᱟᱹᱨᱤ ᱥᱟᱹᱨᱤ ᱜᱮ ᱚᱱᱟ ᱤᱫᱤ ᱠᱟᱛᱮ ᱵᱷᱤᱰᱤᱭᱳ ᱠᱚ ᱵᱮᱱᱟᱣ ᱮᱫᱟ, ᱠᱟᱹᱴᱤᱡ ᱵᱩᱡᱽ ᱠᱟᱛᱮ ᱵᱮᱱᱟᱣ ᱛᱟᱵᱚᱱ ᱯᱮ᱾ ᱪᱮᱫᱟᱜ ᱥᱮ ᱟᱢᱟᱜ ᱢᱤᱫᱴᱮᱱ ᱵᱷᱤᱰᱤᱭᱳ ᱥᱟᱶᱛᱟ ᱨᱮ ᱟᱹᱰᱤ ᱢᱟᱨᱟᱝ ᱢᱤᱫᱴᱮᱱ ᱫᱟᱜ ᱮ ᱫᱚᱦᱚ ᱫᱟᱲᱮᱭᱟᱜᱼᱟ᱾ ᱤᱱᱟᱹᱛᱮ ᱡᱟᱦᱟᱸ ᱠᱚᱵᱚ ᱵᱮᱱᱟᱣᱮᱫᱼᱟ ᱵᱚ, ᱱᱤᱭᱟᱹ ᱫᱚ ᱢᱟᱡᱟᱠ ᱠᱟᱛᱷᱟ ᱵᱟᱝ ᱠᱟᱱᱟ, ᱞᱟᱸᱫᱟ ᱠᱟᱛᱷᱟ ᱵᱟᱝ ᱠᱟᱱᱟ, ᱦᱮᱸ ᱥᱮ? ᱱᱤᱭᱟᱹ ᱡᱳᱠ ᱵᱟᱝ ᱠᱟᱱᱟ, ᱱᱤᱭᱟᱹ ᱫᱚ ᱟᱹᱰᱤ ᱥᱤᱨᱤᱭᱟᱥ ᱢᱮᱴᱟᱨ ᱠᱟᱱᱟ ᱟᱨ ᱟᱹᱰᱤ ᱜᱟᱹᱦᱤᱨ ᱠᱟᱛᱷᱟ ᱠᱟᱱᱟ, ᱦᱮᱸ ᱥᱮ? ᱱᱚᱝᱠᱟ ᱠᱟᱛᱮ ᱜᱤᱫᱽᱨᱟᱹ ᱠᱷᱮᱞ ᱞᱮᱠᱟ ᱫᱚ ᱟᱞᱚᱵᱚ ᱠᱟᱹᱢᱤᱭᱟ᱾ ᱪᱮᱫᱟᱜ ᱥᱮ ᱟᱢᱟᱜ ᱢᱤᱫᱴᱮᱱ ᱦᱩᱫᱤᱥ, ᱢᱤᱫᱴᱮᱱ ᱫᱤᱥ, ᱢᱤᱫᱴᱮᱱ ᱟᱸᱫᱷᱟ ᱯᱟᱹᱛᱭᱟᱹᱣ ᱨᱮ ᱪᱟᱞᱟᱣ ᱫᱟᱲᱮᱭᱟᱜᱼᱟ, ᱢᱤᱫᱴᱮᱱ ᱜᱟᱹᱦᱤᱨ ᱯᱟᱹᱛᱭᱟᱹᱣ ᱨᱮ ᱪᱟᱞᱟᱣ ᱫᱟᱲᱮᱭᱟᱜᱼᱟ᱾ ᱟᱨ ᱨᱚᱵᱤᱱ ᱦᱮᱢᱵᱨᱚᱢ ᱢᱮᱡᱤᱥᱤᱭᱟᱱ ᱫᱚ ᱵᱟᱝ ᱠᱟᱱᱟᱭ ᱡᱮ ᱤᱧ ᱱᱚᱛᱮ ᱠᱷᱚᱱ ᱨᱚᱲ ᱜᱚᱫ ᱠᱮᱫᱼᱟ ᱟᱨ ᱦᱟᱱᱛᱮ ᱠᱷᱚᱱ ᱥᱟᱶᱛᱟ ᱵᱚᱫᱚᱞ᱾ ᱚᱱᱟ ᱫᱚ ᱟᱯᱟᱱ ᱟᱹᱯᱤᱱ ᱩᱭᱦᱟᱹᱨ ᱠᱟᱱ ᱛᱟᱵᱚᱱᱟ, ᱩᱭᱦᱟᱹᱨ ᱛᱟᱵᱚᱱ ᱯᱮ᱾ ᱦᱮᱸ, ᱟᱨ ᱢᱤᱫᱴᱮᱱ ᱠᱟᱛᱷᱟ, ᱦᱮᱸ, ᱢᱤᱫᱴᱮᱱ ᱠᱩᱠᱞᱤ ᱨᱤᱧ ᱧᱮᱞ ᱞᱮᱫᱼᱟ ᱦᱩᱰᱤᱧ ᱞᱮᱠᱟ, ᱢᱤᱫ ᱦᱚᱲᱮ ᱞᱟᱹᱭᱮᱫᱼᱟ ᱡᱮ, "ᱨᱚᱵᱤᱱ ᱫᱟ, ᱡᱚᱛᱚ ᱦᱚᱲ ᱮᱱᱠᱷᱟᱱ ᱪᱮᱫᱟᱜ ᱵᱟᱠᱚ ᱨᱩᱢᱩᱜᱼᱟ? ᱡᱚᱛᱚ ᱦᱚᱲ ᱮᱱᱠᱷᱟᱱ ᱪᱮᱫᱟᱜ ᱵᱟᱠᱚ ᱨᱩᱢᱩᱜᱼᱟ?" ᱦᱮᱸ ᱥᱮ? ᱵᱟᱹᱵᱩ, ᱡᱚᱛᱚ ᱦᱚᱲᱟᱜ ᱡᱟᱦᱟᱸ ᱱᱟᱨᱵᱷ ᱢᱮᱱᱟᱜ ᱛᱟᱵᱚᱱᱟ, ᱥᱮᱱᱥ ᱢᱮᱱᱟᱜᱼᱟ, ᱵᱞᱟᱰ ᱯᱨᱮᱥᱟᱨ ᱢᱮᱱᱟᱜᱼᱟ, ᱵᱟᱝ, ᱵᱟᱭ ᱥᱚᱢᱟᱱᱟ᱾ ᱦᱳᱭ ᱥᱮ? ᱚᱠᱚᱭ ᱴᱷᱮᱡ ᱫᱚ ᱮᱯᱷᱮᱠᱴ ᱜᱚᱫᱚᱜᱼᱟ, ᱚᱠᱚᱭ ᱴᱷᱮᱡ ᱫᱚ ᱵᱟᱝ ᱮᱯᱷᱮᱠᱴ ᱨᱮᱱᱟᱜ ᱫᱟᱲᱮ ᱢᱮᱱᱟᱜᱼᱟ, ᱦᱳᱭ ᱥᱮ? ᱟᱨ ᱩᱱᱤ ᱦᱚᱲ ᱴᱷᱮᱡ ᱡᱟᱹᱥᱛᱤ ᱮᱯᱷᱮᱠᱴ ᱜᱚᱫᱚᱜᱼᱟ ᱡᱟᱦᱟᱸᱭ ᱫᱚ ᱚᱱᱟ ᱤᱫᱤ ᱠᱟᱛᱮ ᱵᱟᱲᱟᱭ ᱜᱮ ᱵᱟᱹᱱᱩᱜ᱾ ᱪᱮᱫᱟᱜ ᱥᱮ ᱩᱱᱤ ᱫᱚ ᱵᱚᱛᱚᱨ ᱛᱮ ᱟᱨᱦᱚᱸ ᱩᱱᱤ ᱫᱚᱭ ᱡᱚᱢᱮᱭᱟ, ᱢᱟᱱᱮ ᱮᱯᱷᱮᱠᱴ ᱟᱭ, ᱥᱚᱨᱤ, ᱡᱚᱢ ᱫᱚ ᱵᱟᱝ, ᱮᱯᱷᱮᱠᱴ ᱟᱭ ᱵᱚᱛᱚᱨ ᱛᱮ᱾ ᱵᱚᱛᱚᱨ ᱛᱮ ᱫᱷᱟᱫᱚᱥ ᱠᱟᱛᱷᱟ ᱵᱚ ᱟᱸᱡᱚᱢ ᱠᱟᱜᱼᱟ ᱥᱮ? ᱫᱷᱟᱫᱚᱥ ᱫᱚ ᱚᱱᱟ ᱠᱟᱱ ᱜᱮᱭᱟ, ᱱᱟᱨᱵᱷᱟᱥ᱾ ᱦᱮᱸ ᱥᱮ? ᱵᱟᱭ ᱠᱟᱹᱢᱤᱭᱟ᱾ ᱦᱳᱭ ᱥᱮ? ᱩᱱᱠᱩ ᱦᱚᱲ ᱫᱚ ᱡᱟᱹᱥᱛᱤ ᱱᱚᱣᱟ ᱧᱟᱢ ᱠᱚᱣᱟ᱾ ᱚᱱᱟᱛᱮ ᱡᱚᱛᱚ ᱦᱚᱲ ᱴᱷᱮᱡ ᱱᱚᱣᱟ ᱨᱩᱢᱩᱜ ᱠᱟᱛᱷᱟ, ᱵᱚᱸᱜᱟ ᱡᱟᱯᱟᱲᱚᱜ ᱠᱟᱛᱷᱟ, ᱦᱮᱸ ᱥᱮ? ᱮᱲᱮ ᱠᱟᱛᱷᱟ ᱠᱟᱱ ᱨᱮᱦᱚᱸ ᱱᱚᱣᱟ ᱵᱟᱭ ᱮᱯᱷᱮᱠᱴ ᱠᱚᱣᱟ᱾ ᱟᱨ ᱡᱟᱦᱟᱸᱭ ᱫᱚᱠᱚ ᱠᱚᱢᱡᱳᱨ ᱜᱮᱭᱟ, ᱫᱤᱞ ᱫᱟᱲᱮ ᱠᱚᱢᱡᱳᱨ ᱜᱮᱛᱟ ᱠᱚᱣᱟ, ᱦᱮᱸ ᱥᱮ? ᱟᱨ ᱱᱟᱨᱵᱷ ᱥᱤᱥᱴᱮᱢ ᱠᱚᱢᱡᱳᱨ ᱜᱮᱛᱟ ᱠᱚᱣᱟ, ᱦᱳᱭ ᱥᱮ? ᱩᱱᱠᱩ ᱫᱚ ᱟᱹᱰᱤ ᱞᱚᱜᱚᱱ ᱱᱚᱣᱟ ᱟᱡᱟᱨ ᱨᱮᱠᱚ ᱯᱟᱲᱟᱜᱼᱟ᱾ ᱥᱟᱯᱷᱟ ᱥᱟᱯᱷᱟ ᱞᱟᱹᱭ ᱥᱟᱱᱟᱧ ᱠᱟᱱᱟ, ᱟᱹᱪᱩᱨ ᱟᱹᱪᱩᱨ᱾ ᱟᱨ ᱥᱟᱹᱨᱤ ᱠᱟᱛᱷᱟ ᱞᱟᱹᱭᱛᱮ ᱧᱮᱞ ᱢᱮ, ᱚᱞᱚᱜ ᱯᱟᱲᱦᱟᱜ ᱦᱚᱲ ᱫᱚ ᱵᱟᱵᱚ ᱨᱚᱲ ᱠᱷᱟᱱ ᱚᱠᱚᱭ ᱵᱚ ᱨᱚᱲᱟ? ᱟᱨ ᱥᱟᱹᱨᱤ ᱠᱟᱛᱷᱟ ᱨᱚᱲ ᱛᱮ ᱧᱮᱞ ᱢᱮ, ᱱᱚᱝᱠᱟ ᱟᱹᱰᱤ ᱜᱟᱱ ᱱᱟᱜᱟᱢ ᱵᱚ ᱵᱟᱲᱟᱭᱟ ᱟᱵᱚ᱾ ᱜᱮᱞᱤᱞᱤᱭᱳ ᱦᱚᱸ ᱢᱤᱫ ᱚᱲᱟᱜ ᱞᱮᱫᱮᱭᱟ ᱠᱚ, ᱦᱮᱸ ᱥᱮ? ᱢᱮᱱᱠᱷᱟᱱ ᱛᱤᱦᱤᱧ ᱩᱱᱤᱭᱟᱜ ᱰᱟᱦᱟᱨ ᱜᱮ ᱠᱚ ᱯᱟᱸᱡᱟᱭᱟ ᱥᱮ, ᱛᱚ ᱜᱚᱴᱟ ᱫᱤᱥᱚᱢ ᱨᱮᱱ ᱦᱚᱲ ᱠᱚ ᱨᱤᱥᱟᱨᱪ ᱠᱟᱱᱟ ᱱᱤᱛᱚᱜ᱾ ᱦᱮᱸ? ᱩᱱᱤ ᱦᱚᱸᱛᱚᱭ ᱞᱟᱹᱭ ᱞᱮᱜᱼᱟ᱾ ᱚᱱᱠᱟ ᱟᱹᱰᱤ ᱜᱟᱱ ᱥᱟᱭᱮᱱᱴᱤᱥᱴ ᱢᱮᱱᱟᱜ ᱟᱠᱟᱫ ᱠᱚᱣᱟ, ᱞᱟᱹᱭ ᱟᱠᱟᱫ ᱠᱚ ᱡᱮ ᱱᱚᱝᱠᱟᱱᱟᱜ ᱪᱮᱫ ᱦᱚᱸ ᱵᱟᱹᱱᱩᱜ ᱟᱱᱟ᱾ ᱥᱴᱤᱯᱷᱮᱱ ᱦᱚᱠᱤᱝᱥ ᱫᱷᱟᱹᱨᱤᱡ ᱮ ᱞᱟᱹᱭ ᱟᱠᱟᱫᱼᱟ ᱡᱮ ᱵᱟᱝ, ᱱᱚᱣᱟ ᱫᱷᱟᱹᱨᱛᱤ ᱪᱟᱹᱞᱩ ᱵᱮᱱᱟᱣ ᱨᱮ ᱚᱠᱚᱭᱟᱜ ᱦᱚᱸ ᱠᱚᱭ ᱯᱚᱨᱚᱢ ᱥᱚᱛᱛᱟ ᱥᱮ ᱯᱚᱨᱚᱢᱟᱛᱢᱟᱣᱟᱜ ᱚᱠᱚᱭᱟᱜ ᱦᱚᱸ ᱠᱚᱭ ᱦᱟᱛ ᱵᱟᱹᱱᱩᱜ ᱟᱱᱟ᱾ ᱯᱨᱟᱠᱨᱤᱛᱤᱠ ᱞᱮᱠᱟᱛᱮ ᱵᱮᱱᱟᱣ ᱟᱠᱟᱱᱟ, ᱯᱨᱟᱠᱨᱤᱛᱤᱠ ᱞᱮᱠᱟᱛᱮ ᱵᱟᱹᱲᱤᱡ ᱪᱟᱵᱟᱜᱼᱟ ᱢᱤᱫ ᱫᱤᱱ ᱦᱤᱞᱳᱜ᱾ ᱪᱮᱫ ᱦᱚᱸ ᱵᱟᱹᱱᱩᱜ ᱟᱱᱟᱝ᱾ ᱛᱚᱵᱮ ᱦᱮᱸ, ᱟᱹᱰᱤ ᱜᱟᱱ ᱠᱟᱛᱷᱟ ᱰᱤᱥᱠᱚᱵᱷᱟᱨᱤ ᱨᱮ ᱥᱟᱭᱮᱱᱴᱤᱥᱴ ᱠᱚ ᱞᱟᱜᱟᱣ ᱟᱠᱟᱱᱟ ᱠᱚ, ᱦᱮᱸ ᱥᱮ, ᱩᱱᱠᱩ ᱢᱮᱱᱟᱜ ᱠᱚᱜᱮᱭᱟ ᱟᱨ ᱛᱟᱦᱮᱸ ᱛᱮᱜᱮ ᱠᱚ ᱛᱟᱦᱮᱱᱟ᱾ ᱡᱮ ᱦᱤᱞᱳᱜ ᱟᱵᱚ ᱴᱷᱮᱱ ᱰᱤᱥᱠᱚᱵᱷᱟᱨᱤ ᱠᱟᱛᱮ ᱩᱱᱠᱩ ᱦᱟᱸᱜ ᱠᱚ ᱧᱟᱢᱟ, ᱮᱱ ᱦᱤᱞᱳᱜ ᱠᱚ ᱥᱚᱫᱚᱨ ᱟᱵᱚᱱᱟ᱾ ᱡᱮᱢᱚᱱ ᱢᱳᱵᱟᱭᱤᱞ ᱠᱚ ᱥᱚᱫᱚᱨ ᱟᱠᱟᱫ ᱵᱚᱱᱟ, ᱰᱤᱥᱠᱚᱵᱷᱟᱨᱤ ᱠᱟᱛᱮ ᱠᱚ ᱧᱟᱢ ᱟᱠᱟᱫ, ᱥᱚᱫᱚᱨ ᱟᱠᱟᱫ, ᱵᱮᱵᱚᱦᱟᱨᱮᱫᱼᱟ ᱵᱚ᱾ ᱟᱢᱟᱜ ᱢᱤᱫᱴᱮᱱ ᱥᱩᱭᱤᱪ ᱮᱢ ᱫᱟᱵᱟᱣᱟ, ᱞᱟᱭᱤᱴ ᱡᱩᱞᱩᱜ ᱠᱟᱱ ᱛᱟᱢᱟ, ᱯᱟᱝᱠᱷᱟ ᱡᱩᱞᱩᱜ ᱠᱟᱱ ᱛᱟᱢᱟ, ᱵᱩᱡᱷᱟᱹᱣ ᱢᱮ ᱥᱮ᱾ ᱱᱚᱣᱟ ᱨᱮ ᱛᱟᱨ ᱵᱟᱹᱱᱩᱜᱼᱟ, ᱪᱮᱫ ᱵᱟᱹᱱᱩᱜᱼᱟ, ᱦᱟᱱᱮ ᱵᱷᱤᱰᱤᱭᱳ ᱠᱚ ᱧᱮᱞᱚᱜᱚᱜ ᱠᱟᱱᱟ, ᱠᱟᱛᱷᱟ ᱛᱮᱵᱚ ᱨᱚᱯᱚᱲ ᱫᱟᱲᱮᱭᱟᱜ ᱠᱟᱱᱟ, ᱵᱩᱡᱷᱟᱹᱣ? ᱵᱚᱸᱜᱟ ᱚᱱᱠᱟ ᱪᱮᱫ ᱢᱤᱫᱴᱮᱱ ᱯᱨᱩᱯᱷ ᱢᱮᱱᱟᱜᱼᱟ? ᱩᱱᱟᱹᱜ ᱥᱮᱫᱟᱭ ᱠᱷᱚᱱ ᱢᱮᱱᱟᱜ ᱟᱠᱟᱫ ᱠᱚᱣᱟ ᱵᱚᱸᱜᱟ, ᱦᱮᱸ ᱥᱮ? ᱩᱱᱟᱹᱜ ᱵᱚᱸᱜᱟ ᱫᱟᱲᱮ ᱢᱮᱱᱟᱜ ᱟᱠᱟᱫ, ᱢᱤᱫᱴᱮᱱ ᱟᱢ ᱩᱱᱠᱩᱣᱟᱜ ᱰᱤᱥᱠᱚᱵᱷᱟᱨᱤ ᱡᱟᱦᱟᱱᱟᱜ ᱢᱤᱫᱴᱮᱱ ᱩᱫᱩᱜ ᱟᱹᱧ ᱢᱮ, ᱢᱤᱫᱴᱮᱱ᱾ ᱦᱮᱸ, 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 ᱦᱮᱸ᱾ ᱪᱮᱫ ᱚᱱᱠᱟᱱᱟᱜ ᱠᱚ ᱫᱚᱦᱚ ᱟᱠᱟᱫᱟ? ᱠᱷᱟᱹᱞᱤ ᱧᱩᱢ ᱦᱟᱞᱟᱝ ᱜᱮ ᱵᱚᱸᱜᱟ, ᱧᱩᱢ ᱦᱟᱞᱟᱝ ᱜᱮ ᱵᱚᱸᱜᱟ ᱫᱟᱲᱮ᱾ ᱠᱟᱹᱢᱤ ᱨᱮᱫᱚ ᱪᱮᱫ? ᱠᱟᱹᱢᱤ ᱨᱮᱫᱚ ᱪᱮᱫ ᱦᱚᱸ ᱵᱟᱝ᱾ ᱢᱮᱱᱟᱜ ᱠᱷᱟᱱ ᱥᱚᱫᱚᱨ, ᱟᱨ ᱵᱟᱹᱱᱩᱜ ᱠᱷᱟᱱ ᱞᱟᱹᱭᱚᱜ ᱢᱮ, ᱪᱮᱫ ᱜᱮ ᱵᱟᱹᱱᱩᱜ᱾ ᱟᱸᱫᱷᱟ ᱯᱟᱹᱛᱭᱟᱹᱣ ᱫᱚ᱾ ᱛᱚ ᱮᱱᱠᱷᱟᱱ, ᱦᱮᱸ ᱜᱚᱢᱠᱮ, ᱛᱚ ᱮᱱᱠᱷᱟᱱ ᱱᱚᱣᱟ ᱞᱟᱭᱤᱵᱷ ᱥᱮᱥᱚᱱ ᱫᱚ ᱱᱚᱰᱮ ᱜᱮ ᱢᱩᱪᱟᱹᱫ ᱦᱩᱭᱩᱜ ᱠᱟᱱᱟ, ᱪᱮᱫᱟᱜ ᱥᱮ ᱟᱭᱢᱟ ᱚᱠᱛᱚ ᱦᱮᱡ ᱮᱱᱟ᱾ ᱟᱨ ᱡᱟᱦᱟᱸᱭ ᱡᱮᱦᱮᱛᱩ ᱵᱟᱝ ᱠᱚ ᱡᱚᱭᱮᱱ ᱮᱫᱟ ᱥᱮ, ᱛᱚ ᱱᱚᱣᱟ ᱞᱟᱭᱤᱵᱷ ᱥᱮᱥᱚᱱ ᱱᱚᱰᱮ ᱜᱮᱵᱚᱱ ᱢᱩᱪᱟᱹᱫ ᱮᱫᱟ᱾ ᱚᱱᱟ ᱥᱟᱶᱛᱮ ᱡᱟᱦᱟᱸᱭ ᱡᱩᱫᱤ ᱰᱤᱵᱮᱴ ᱨᱮᱱᱟᱜ ᱛᱟᱦᱮᱱ ᱛᱟᱠᱚᱣᱟ, ᱛᱚ ᱠᱚᱢᱮᱱᱴ ᱫᱟᱲᱮᱭᱟᱜᱼᱟ ᱯᱮ ᱚᱵᱚᱥᱥᱳᱭ᱾ ᱡᱚᱲᱟᱣ ᱞᱤᱧ ᱵᱮᱱ᱾ ᱟᱨ ᱢᱩᱪᱟᱹᱫ ᱨᱮ ᱞᱟᱹᱭᱟ ᱡᱮ ᱵᱚᱭᱦᱟ, ᱛᱩᱯᱩᱜ ᱛᱟᱯᱟᱢ ᱫᱚ ᱢᱟᱨᱟᱝ ᱠᱟᱛᱷᱟ ᱵᱟᱝ ᱠᱟᱱᱟ᱾ ᱵᱩᱡᱽ ᱨᱮᱱᱟᱜ ᱫᱟᱲᱮ ᱦᱚᱸ ᱢᱮᱱᱟᱜᱼᱟ ᱟᱢ ᱨᱮ᱾ ᱠᱷᱮᱨᱣᱟᱞ ᱟᱸᱫᱷᱟ ᱯᱟᱹᱛᱭᱟᱹᱣ ᱨᱮᱫᱚ ᱟᱞᱚᱢ ᱰᱩᱵᱩᱡᱚᱜᱼᱟ᱾ ᱰᱟᱹᱱ ᱵᱷᱩᱛ ᱵᱚᱸᱜᱟ ᱟᱸᱫᱷᱟ ᱯᱟᱹᱛᱭᱟᱹᱣ ᱠᱟᱛᱷᱟ ᱦᱤᱥᱟᱹᱞᱤᱭᱟᱹ ᱥᱮᱸᱜᱮᱞ ᱞᱮᱠᱟ ᱟᱢᱟᱜ ᱥᱟᱶᱛᱟ ᱞᱚ ᱛᱚᱨᱚᱡᱚᱜᱼᱟ᱾ ᱵᱟᱹᱲᱤᱡ ᱡᱤᱱᱤᱥ ᱫᱚ ᱵᱟᱹᱲᱤᱡ ᱠᱟᱱᱟ, ᱵᱟᱹᱲᱤᱡ ᱫᱚ ᱛᱤᱥ ᱦᱚᱸ ᱵᱩᱜᱤᱭᱟᱜ ᱫᱚ ᱵᱟᱝ ᱦᱩᱭ ᱫᱟᱲᱮᱭᱟᱜᱼᱟ᱾ ᱤᱱᱟᱹᱛᱮ ᱥᱟᱶᱛᱟ ᱠᱟᱛᱷᱟ ᱩᱭᱦᱟᱹᱨ ᱠᱟᱛᱮ, ᱦᱟᱯᱮᱱ ᱫᱤᱱ ᱨᱮᱱᱟᱜ ᱜᱤᱫᱽᱨᱟᱹ ᱠᱚᱣᱟᱜ ᱠᱟᱛᱷᱟ ᱩᱭᱦᱟᱹᱨ ᱠᱟᱛᱮ, ᱡᱚᱦᱟᱨ ᱟᱯᱮ ᱠᱟᱱᱟ᱾ ᱵᱟᱨ ᱛᱤ ᱡᱚᱲ ᱠᱟᱛᱮᱧ ᱡᱚᱦᱟᱨ ᱟᱯᱮ ᱠᱟᱱᱟ᱾ ᱱᱚᱣᱟ ᱠᱷᱚᱱ ᱩᱰᱩᱠ ᱦᱤᱡᱩᱜ ᱛᱟᱵᱚᱱ ᱯᱮ ᱟᱨ ᱦᱚᱲ ᱩᱰᱩᱠ ᱞᱟᱹᱜᱤᱫ ᱠᱩᱨᱩᱢᱩᱴᱩᱭ ᱛᱟᱵᱚᱱ ᱯᱮ᱾ ᱜᱚᱲᱚ ᱟᱠᱚ᱾ ᱟᱸᱫᱷᱟ ᱯᱟᱹᱛᱭᱟᱹᱣ ᱨᱮᱫᱚ ᱡᱷᱟᱹᱞᱤ ᱨᱮᱫᱚ ᱟᱞᱚᱯᱮ ᱡᱷᱟᱹᱞᱤ ᱠᱚᱣᱟ᱾ ᱫᱟᱭᱟ ᱠᱟᱛᱮ᱾ ᱦᱤᱥᱟᱹᱞᱤᱭᱟᱹ ᱥᱮᱸᱜᱮᱞ ᱚᱠᱚᱭ ᱦᱚᱸ ᱵᱟᱭ ᱵᱟᱪᱷᱟᱣ ᱠᱚᱣᱟ, ᱡᱚᱛᱚᱭ ᱞᱚ ᱛᱚᱨᱚᱡ᱾ ᱢᱟ ᱮᱱᱠᱷᱟᱱ ᱫᱮᱵᱟᱥᱤᱥ ᱵᱟᱹᱵᱩ, ᱢᱟ ᱮᱱᱠᱷᱟᱱ ᱥᱟᱱᱟᱢ ᱠᱚᱜᱮ ᱥᱟᱹᱜᱩᱱ ᱡᱚᱦᱟᱨ᱾ ᱟᱹᱰᱤᱜᱟᱱ ᱠᱩᱠᱞᱤ ᱠᱚ ᱧᱟᱢᱚᱜ ᱟᱱᱟᱝ᱾ ᱡᱟᱠ, ᱱᱚᱣᱟ ᱫᱚ ᱫᱩᱠ ᱥᱟᱞᱟᱜ ᱛᱤᱦᱤᱧ ᱱᱚᱣᱟ ᱞᱟᱭᱤᱵᱷ ᱠᱷᱚᱱ ᱩᱰᱩᱠ ᱦᱤᱡᱩᱜ ᱦᱩᱭᱩᱜ ᱠᱟᱱ ᱛᱤᱧᱟᱹ᱾ ᱤᱧᱟᱹᱜ ᱟᱥ ᱛᱟᱦᱮᱸ ᱞᱮᱱᱟ ᱨᱟᱹᱥᱠᱟᱹ ᱥᱟᱶ ᱤᱧ ᱵᱟᱝ ᱛᱤᱦᱤᱧ ᱟᱹᱰᱤᱜᱟᱱ ᱦᱚᱲ ᱥᱟᱶᱛᱮ ᱨᱚᱯᱚᱲ ᱜᱟᱱᱚᱜᱼᱟ, ᱪᱟᱦᱮ ᱵᱩᱜᱤ ᱪᱟᱦᱮ ᱵᱟᱹᱲᱤᱡ, ᱚᱱᱟ ᱫᱚ ᱵᱟᱝ ᱠᱟᱱᱟ ᱠᱟᱛᱷᱟ ᱫᱚ᱾ ᱚᱠᱚᱭ ᱡᱟᱦᱟᱸ ᱞᱮᱠᱟ ᱵᱚ ᱵᱩᱡᱷᱟᱹᱣᱟ ᱚᱱᱠᱟ ᱜᱮᱵᱚ ᱢᱮᱱ ᱠᱮᱭᱟ, ᱢᱮᱱᱠᱷᱟᱱ ᱪᱮᱫᱟᱜ ᱪᱚ ᱛᱮᱦᱮᱧ ᱵᱟᱵᱚ ᱡᱚᱲᱟᱣ ᱞᱮᱱᱟ, ᱟᱹᱰᱤ ᱫᱩᱠᱤᱧ ᱵᱩᱡᱷᱟᱹᱣ ᱠᱮᱫᱟ᱾ ᱟᱥᱚᱜ ᱟᱹᱧ ᱦᱟᱯᱮᱱ ᱫᱤᱱ ᱦᱮᱸ, ᱦᱮᱸ, ᱦᱟᱯᱮᱱ ᱫᱤᱱ ᱨᱮ, ᱦᱮᱸ᱾ ᱠᱩᱨᱩᱢᱩᱴᱩᱭ ᱢᱟ, ᱦᱮᱸ ᱥᱮ? ᱟᱨ ᱱᱤᱛ ᱠᱷᱚᱱ ᱥᱟᱹᱜᱩᱱ ᱫᱟᱨᱟᱢ, ᱞᱟᱦᱟ ᱠᱷᱚᱱ ᱜᱮ ᱥᱟᱹᱜᱩᱱ ᱫᱟᱨᱟᱢᱤᱧ ᱪᱟᱞ ᱟᱵᱚᱱ᱾ ᱟᱨ ᱢᱟ ᱮᱱᱠᱷᱟᱱ ᱢᱩᱪᱟᱹᱫ ᱨᱮ ᱡᱚᱛᱚ ᱡᱟᱦᱟᱸ ᱛᱤᱱᱟᱹᱜ ᱵᱚ ᱧᱮᱞᱮᱜᱼᱟ ᱟᱨ ᱡᱟᱦᱟᱸ ᱛᱤᱱᱟᱹᱜ ᱵᱚ ᱠᱚᱢᱮᱱᱴᱮᱜᱼᱟ ᱦᱟᱸᱜ, ᱡᱚᱛᱚ ᱠᱚᱜᱮ ᱦᱟᱸᱜ ᱯᱚᱡᱤᱴᱤᱵᱷᱞᱤ ᱠᱚᱢᱮᱱᱴ ᱛᱟᱵᱚᱱ ᱯᱮ, ᱯᱚᱡᱤᱴᱤᱵᱷᱞᱤ ᱜᱚᱲᱚ ᱟᱵᱚᱱ ᱯᱮ, ᱦᱮᱸ, ᱪᱮᱫᱟᱜ ᱥᱮ ᱱᱚᱣᱟ ᱫᱚ ᱟᱵᱚ ᱮᱠᱞᱟᱣᱟᱜ ᱫᱚ ᱵᱟᱝ ᱠᱟᱱᱟ, ᱟᱵᱚ ᱥᱟᱶᱛᱟ ᱨᱮᱱᱟᱜ ᱠᱟᱛᱷᱟ ᱠᱟᱱᱟ, ᱦᱟᱯᱮᱱ ᱫᱤᱱ ᱨᱮᱱᱟᱜ ᱠᱟᱛᱷᱟ ᱠᱟᱱᱟ, ᱡᱤᱭᱚᱱ ᱨᱮᱱᱟᱜ ᱠᱟᱛᱷᱟ ᱠᱟᱱᱟ᱾ ᱟᱨ ᱢᱟ ᱮᱱᱠᱷᱟᱱ ᱡᱚᱛᱚ ᱠᱚᱜᱮ ᱤᱧ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ᱾ ᱱᱚᱰᱮ ᱜᱮ ᱮᱱᱠᱷᱟᱱ ᱢᱩᱪᱟᱹᱫᱮᱜᱼᱟ ᱵᱚ ᱛᱮᱦᱮᱧᱟᱜ ᱨᱚᱯᱚᱲ᱾ ᱫᱮᱵᱟᱥᱤᱥ ᱵᱟᱹᱵᱩ, ᱟᱢ ᱦᱚᱸ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾